ᱛᱤᱦᱤᱧ ᱟᱡ ᱯᱷᱨᱤ ᱛᱮᱭ ᱯᱟᱲᱦᱟᱣ ᱠᱚ ᱟᱨ ᱡᱟᱦᱟᱸ ᱥᱮᱫ ᱠᱷᱚᱱᱟᱜ ᱮ ᱧᱟᱢ, ᱱᱚᱣᱟ ᱫᱚ ᱟᱯᱮ ᱨᱮᱱ ᱜᱤᱫᱟᱹᱨ ᱯᱤᱫᱟᱹᱨ ᱜᱮᱛᱚᱭ ᱯᱟᱲᱦᱟᱣᱮᱫ ᱠᱚᱣᱟ᱾ ᱮᱸᱰᱮᱠᱷᱟᱱ ᱟᱯᱮᱭᱟᱜ ᱟᱱᱟᱴ, ᱟᱯᱮᱭᱟᱜ ᱠᱚᱥᱴᱚ ᱚᱠᱟ ᱴᱷᱮᱡ ᱯᱮ ᱟᱹᱭᱠᱟᱹᱣᱮᱫᱼᱟ? ᱠᱚᱥᱴᱚ ᱫᱚ ᱚᱱᱮ ᱚᱲᱟᱜ ᱠᱚᱞᱮ ᱵᱮᱱᱟᱣ ᱠᱟᱫᱟ ᱥᱮ, ᱟᱨ ᱟᱞᱮ ᱵᱟᱞᱮ ᱧᱩᱛᱩᱢᱚᱜ ᱠᱟᱱᱟ, ᱚᱱᱮ ᱚᱱᱟ ᱜᱮ ᱠᱚᱥᱴᱚ ᱫᱚᱞᱮ ᱟᱹᱭᱠᱟᱹᱣᱟ᱾ ᱯᱨᱟᱭᱢᱟᱨᱤ ᱥᱠᱩᱞ ᱢᱮᱱᱟᱜ ᱛᱟᱞᱮᱭᱟ, ᱢᱮᱱᱟᱜ ᱛᱟᱞᱮᱭᱟ, ᱟᱨ ᱢᱮᱛᱟᱞᱮ ᱠᱟᱱᱟ ᱡᱮ ᱱᱤᱱᱟᱹᱜ ᱯᱨᱟᱭᱢᱟᱨᱤ, ᱢᱟᱱᱮ ᱥᱚᱨᱠᱟᱨ ᱫᱤᱭᱟ ᱥᱠᱩᱞ ᱵᱟᱹᱱᱩᱜᱼᱟ᱾ ᱵᱟᱹᱱᱩᱜᱼᱟ, ᱱᱚᱣᱟ ᱚᱱᱟ ᱠᱟᱛᱷᱟᱭ ᱨᱚᱲ ᱠᱟᱫᱟ, ᱚᱱᱟ ᱠᱚᱞᱮ ᱠᱚᱥᱴᱚ ᱞᱮ ᱵᱩᱡᱷᱟᱹᱣ ᱮᱫᱟ᱾ ᱢᱮᱱᱟᱜᱼᱟ ᱥᱚᱨᱠᱟᱨᱤ ᱥᱠᱩᱞ, ᱟᱨ ᱢᱮᱱᱫᱟ ᱵᱟᱹᱱᱩᱜᱼᱟ, ᱚᱱᱮ ᱚᱱᱟ ᱜᱮ ᱠᱚᱥᱴᱚ ᱫᱚ ᱟᱨ ᱪᱮᱫ᱾ ᱟᱸᱡᱚᱢᱮᱜᱼᱟ ᱵᱚᱱ ᱡᱟᱦᱟᱸ ᱞᱮᱠᱟ ᱱᱚᱰᱮ ᱦᱟᱸᱜ ᱟᱠᱚᱣᱟᱜ ᱚᱵᱡᱮᱠᱥᱚᱱ ᱡᱮ ᱱᱚᱰᱮ ᱚᱞᱨᱮᱰᱤ ᱥᱚᱨᱠᱟᱨᱤ ᱥᱠᱩᱞ ᱢᱮᱱᱟᱜᱼᱟ, ᱟᱨ ᱱᱚᱰᱮ ᱥᱟᱶᱛᱟ ᱮᱵᱷᱮᱱ ᱦᱚᱸᱠᱤᱱ ᱨᱚᱯᱚᱲᱮᱱᱟ, ᱥᱮ ᱥᱟᱶᱛᱟ ᱮᱵᱷᱮᱱ ᱨᱮᱱ ᱴᱤᱢ ᱠᱚ ᱨᱚᱯᱚᱲᱮᱱᱟ ᱚᱸᱰᱮᱱᱤᱡ ᱦᱮᱰᱢᱟᱥᱴᱟᱨ ᱥᱟᱞᱟᱜ, ᱟᱨ ᱥᱟᱹᱨᱤᱜᱮ 1971 ᱥᱟᱞ ᱠᱷᱚᱱᱟᱜ ᱯᱨᱟᱭᱢᱟᱨᱤ ᱥᱠᱩᱞ ᱢᱮᱱᱟᱜᱼᱟ, ᱟᱨ ᱱᱤᱛᱚᱜ ᱚᱸᱰᱮ 38 ᱞᱚᱠᱷᱚ ᱴᱟᱠᱟ ᱦᱚᱸ ᱥᱮᱝᱥᱚᱱ ᱟᱠᱟᱱᱟ ᱥᱠᱩᱞ ᱨᱮᱱᱟᱜ ᱰᱮᱵᱷᱞᱚᱯ ᱵᱟᱠᱷᱨᱟ ᱨᱮ᱾ ᱢᱮᱱᱠᱷᱟᱱ ᱱᱚᱰᱮ ᱱᱩᱠᱩ ᱚᱵᱡᱮᱠᱥᱚᱱ ᱡᱟᱦᱟᱸ ᱞᱮᱠᱟ ᱟᱠᱚ ᱠᱚ ᱢᱮᱱᱮᱜᱼᱟ ᱡᱮ ᱵᱟᱝᱢᱟ ᱢᱟᱞᱚᱛᱤ ᱛᱟᱹᱠᱤᱱ ᱠᱤᱱ ᱢᱮᱱ ᱟᱠᱟᱜᱼᱟ ᱡᱮ ᱵᱟᱝᱢᱟ ᱥᱚᱨᱠᱟᱨᱤ ᱥᱠᱩᱞ ᱵᱟᱹᱱᱩᱜᱼᱟ, ᱱᱚᱝᱠᱟ ᱠᱟᱛᱷᱟ ᱠᱤᱱ ᱢᱮᱱ ᱞᱮᱜᱼᱟ ᱥᱮ ᱪᱮᱫ? ᱦᱮᱸ, ᱚᱱᱟ ᱯᱨᱟᱭᱢᱟᱨᱤ, ᱚᱱᱟ ᱠᱚ ᱵᱟᱭ ᱧᱩᱛᱩᱢᱟᱜ ᱠᱟᱱᱟ, ᱟᱨ ᱚᱞᱚᱜ ᱯᱟᱲᱦᱟᱜ ᱦᱚᱲ ᱦᱚᱸ ᱵᱟᱭ ᱧᱩᱛᱩᱢ ᱟᱠᱚ ᱠᱟᱱᱟ᱾ ᱩᱱᱟᱹᱜ ᱜᱟᱱ ᱠᱚᱞᱮᱡᱽ ᱦᱟᱹᱵᱤᱡ ᱜᱤᱫᱽᱨᱟᱹ ᱠᱚ ᱯᱟᱲᱦᱟᱜ ᱠᱟᱱ ᱛᱟᱞᱮᱭᱟ, ᱟᱨ ᱚᱱᱟ ᱠᱚ, ᱦᱮᱸ, ᱚᱠᱟ ᱠᱷᱚᱱᱟᱜ ᱠᱚ ᱯᱟᱲᱦᱟᱣᱮᱱ ᱛᱟᱞᱮᱭᱟ? ᱚᱠᱟ ᱥᱠᱩᱞ ᱠᱷᱚᱱᱟᱜ ᱞᱮ, ᱦᱮᱸ? ᱟᱡ ᱜᱮ ᱚᱠᱟ ᱥᱠᱩᱞ ᱠᱷᱚᱱ ᱯᱟᱲᱦᱟᱣ ᱢᱟᱥᱴᱟᱨᱮ ᱧᱟᱢ ᱠᱮᱫᱟ? ᱵᱟᱝᱠᱟ ᱢᱩᱨᱢᱩ ᱫᱚ ᱚᱠᱟᱨᱮ ᱯᱟᱲᱦᱟᱣ ᱞᱮᱱᱟ? ᱚᱠᱟᱴᱟᱜ ᱥᱠᱩᱞ ᱨᱮ? ᱥᱮ ᱢᱟᱞᱚᱛᱤ ᱜᱮ ᱯᱟᱲᱦᱟᱣ ᱞᱮᱫ ᱠᱚ ᱛᱟᱞᱮᱭᱟ ᱩᱱᱟᱹᱜ ᱫᱤᱱ ᱨᱮᱱ ᱠᱚᱫᱚ? ᱩᱱᱟᱹᱜ ᱫᱤᱱ ᱠᱚᱨᱮ ᱢᱟᱫᱽᱫᱷᱚᱢᱤᱠ HS ᱮᱢ ᱠᱟᱛᱮ ᱞᱮ ᱡᱟᱶᱟᱭ ᱠᱟᱜ ᱠᱚᱣᱟ᱾ ᱟᱨ ᱱᱤᱛᱚᱜ ᱦᱚᱸ ᱱᱚᱜᱼᱚᱭ ᱠᱚᱞᱮᱡᱽ ᱦᱟᱹᱵᱤᱡ ᱠᱚ ᱯᱟᱲᱦᱟᱜ ᱠᱟᱱ ᱛᱟᱞᱮ ᱜᱮᱭᱟ᱾ ᱛᱚ ᱩᱱᱠᱩ ᱠᱚᱫᱚ ᱚᱠᱟ ᱠᱷᱚᱱᱟᱜ, ᱚᱠᱟ ᱥᱠᱩᱞ ᱨᱮᱠᱚ ᱯᱟᱲᱦᱟᱣᱮᱱ ᱛᱟᱞᱮᱭᱟ? ᱦᱳᱭ, ᱢᱟᱱᱮ ᱡᱟᱦᱟᱸ ᱞᱮᱠᱟ ᱫᱤᱥᱚᱢ ᱦᱚᱲ ᱠᱚ ᱵᱩᱡᱽ ᱠᱮᱜᱼᱟ ᱡᱮ ᱵᱟᱝᱢᱟ ᱱᱚᱣᱟ ᱡᱤᱞᱤᱧ ᱥᱮᱨᱮᱧ, ᱱᱚᱣᱟ ᱠᱚᱪᱟᱨᱮ ᱵᱩᱨᱩ ᱫᱟᱱᱟᱝ ᱨᱮ ᱡᱟᱦᱟᱸ ᱟᱛᱳ ᱠᱟᱱᱟ, ᱱᱚᱰᱮ ᱫᱚ ᱮᱠᱫᱚᱢ ᱥᱤᱠᱠᱷᱟ ᱨᱮᱱᱟᱜ ᱟᱞᱚ ᱵᱟᱹᱱᱩᱜᱼᱟ᱾ ᱟᱹᱰᱤ ᱠᱚᱥᱴᱚ ᱛᱮ ᱱᱚᱰᱮᱱᱟᱜ ᱚᱞᱚᱜ ᱯᱟᱲᱦᱟᱣ ᱪᱟᱹᱞᱩ ᱦᱩᱭᱩᱜ ᱛᱟᱠᱚᱣᱟ᱾ ᱥᱟᱹᱨᱤ ᱜᱮ ᱠᱤ ᱱᱚᱝᱠᱟ ᱜᱮ ᱚᱞᱚᱜ ᱯᱟᱲᱦᱟᱣ ᱞᱟᱹᱜᱤᱫ ᱠᱤ ᱟᱯᱮᱨᱮᱱ ᱡᱟᱦᱟᱸᱭ ᱵᱤᱴᱤ ᱜᱤᱫᱽᱨᱟᱹ ᱛᱟᱠᱚ ᱥᱮ ᱚᱱᱠᱟᱱ ᱠᱤ ᱵᱟᱹᱦᱩᱲᱤᱭᱟᱹ ᱠᱚ ᱟᱫᱚ ᱵᱟᱹᱱᱩᱜ ᱠᱚᱣᱟ? ᱟᱡ ᱜᱮ ᱠᱤ ᱚᱱᱠᱟ ᱞᱮᱠᱟᱛᱮ ᱱᱤᱛᱚᱜ ᱢᱮᱱᱟᱭᱟ ᱥᱮ ᱪᱮᱫ ᱯᱮ ᱢᱮᱱ ᱦᱚᱪᱚᱭᱮᱫᱼᱟ? ᱢᱮᱱᱟᱜ ᱠᱚ ᱛᱟᱞᱮᱭᱟ, ᱢᱮᱱᱟᱜ ᱠᱚ ᱛᱟᱞᱮᱭᱟ᱾ ᱦᱮᱱᱟᱜ ᱠᱚ ᱛᱟᱞᱮᱭᱟ᱾ ᱵᱤᱴᱤ ᱜᱤᱫᱽᱨᱟᱹ ᱦᱚᱸ ᱠᱚᱞᱮᱡᱽ ᱮᱫ ᱛᱟᱞᱮᱭᱟ ᱠᱚ᱾ ᱩᱱᱠᱩ ᱠᱚᱦᱚᱸ ᱢᱤᱫ ᱵᱟᱨ ᱦᱮᱱᱟᱜ ᱠᱚᱣᱟ, ᱛᱚᱵᱮ ᱢᱤᱫ ᱵᱟᱨ ᱦᱚᱲ ᱫᱚᱞᱮ ᱟᱹᱜᱩ ᱟᱠᱟᱫ ᱠᱚᱣᱟ᱾ ᱟᱨ ᱵᱤᱴᱤ ᱜᱤᱫᱽᱨᱟᱹ ᱠᱚᱦᱚᱸ ᱢᱮᱱᱟᱜ ᱠᱚᱜᱮᱭᱟ᱾ ᱢᱮᱱᱟᱜ ᱠᱚ ᱛᱟᱞᱮᱭᱟ᱾ ᱩᱱᱠᱩ ᱫᱚ ᱪᱮᱫ ᱞᱟᱹᱜᱤᱫ ᱟᱡ ᱫᱚ ᱵᱟᱭ ᱧᱩᱛᱩᱢᱮᱫ ᱠᱚᱣᱟ? ᱪᱮᱫ ᱞᱟᱹᱜᱤᱫ ᱟᱡ ᱫᱚ ᱩᱠᱩ ᱠᱟᱠᱚ ᱠᱟᱱᱟ? ᱟᱡ ᱢᱟ ᱢᱮᱱᱮᱫ, ᱵᱮᱲ ᱨᱮ ᱧᱮᱞᱚᱜ ᱠᱟᱱᱟ ᱡᱮ ᱢᱮᱱᱫᱟ ᱵᱟᱨᱭᱟ ᱜᱮ ᱠᱚᱞᱮᱡᱽ ᱠᱤᱱ ᱢᱮᱱᱟᱜ ᱠᱤᱱᱟ, ᱵᱟᱨᱭᱟ ᱜᱮ, ᱟᱨ ᱵᱟᱨᱭᱟ ᱠᱷᱚᱱᱟᱜ ᱰᱷᱮᱨᱚᱜ ᱟᱠᱚ ᱡᱩᱫᱤ ᱠᱚᱞᱮᱡᱽ ᱱᱤᱛᱚᱜ ᱠᱚ ᱪᱟᱞᱟᱜ ᱠᱟᱱᱟ ᱩᱱᱠᱩ ᱦᱚᱲ᱾ ᱟᱪᱪᱷᱟ, ᱛᱟᱦᱚᱞᱮ ᱟᱯᱮ ᱢᱤᱫ ᱠᱟᱛᱷᱟ ᱨᱮᱯᱮ ᱞᱟᱹᱭ ᱦᱚᱪᱚᱭᱮᱫᱼᱟ ᱡᱮ ᱩᱱᱤ ᱫᱚ ᱡᱟᱦᱟᱸ ᱯᱷᱨᱤ ᱛᱮ ᱞᱟᱹᱭ ᱟᱠᱟᱫᱼᱟ, ᱢᱮᱱᱠᱷᱟᱱ ᱯᱷᱨᱤ ᱛᱮᱫᱚ ᱵᱟᱭ ᱯᱟᱲᱦᱟᱣᱮᱫ ᱠᱚᱣᱟ᱾ ᱟᱞᱮᱭᱟᱜ ᱢᱚᱱᱮ ᱥᱮᱫ ᱛᱮᱫᱚ ᱵᱟᱝᱜᱮ ᱯᱟᱲᱦᱟᱣᱮᱫ ᱠᱚᱣᱟ᱾ ᱯᱷᱨᱤ ᱛᱮ ᱡᱟᱦᱟᱱᱟᱜ ᱠᱟᱹᱢᱤ ᱦᱩᱭᱩᱜᱼᱟ? ᱯᱷᱨᱤ ᱛᱮ ᱵᱟᱝ ᱠᱟᱹᱢᱤ ᱦᱩᱭᱩᱜᱼᱟ ᱥᱮ᱾ ᱛᱚ ᱡᱩᱫᱤ, ᱦᱮᱸ, ᱛᱚ ᱯᱷᱨᱤ ᱛᱮ ᱯᱟᱲᱦᱟᱣᱮᱫ ᱠᱚᱣᱟ, ᱢᱮᱱᱠᱷᱟᱱ ᱟᱞᱮ ᱫᱚ ᱜᱟᱨᱡᱮᱱ ᱪᱮᱫ ᱞᱟᱹᱜᱤᱫ ᱵᱟᱭ ᱞᱟᱹᱭᱟᱫ ᱞᱮᱭᱟ ᱱᱚᱣᱟ ᱡᱤᱱᱤᱥ ᱡᱮ ᱤᱧ ᱫᱚ ᱯᱷᱨᱤ ᱛᱤᱧ ᱯᱟᱲᱦᱟᱣᱮᱫ ᱠᱚᱣᱟ ᱢᱮᱱᱛᱮ? ᱡᱮᱦᱮᱛᱩ ᱟᱯᱮ ᱠᱚᱣᱟᱜ ᱦᱚᱸ ᱨᱚᱲ ᱨᱮᱱᱟᱜ ᱩᱪᱤᱛ ᱠᱟᱱ ᱛᱟᱯᱮᱭᱟ, ᱠᱟᱨᱚᱱ ᱟᱯᱮ ᱠᱚ ᱡᱚᱛᱚ ᱠᱚᱛᱮ ᱜᱮ ᱥᱠᱩᱞ ᱯᱮ ᱵᱮᱱᱟᱣ ᱟᱠᱟᱜᱼᱟ᱾ ᱚᱱᱟ ᱞᱮᱠᱟ ᱛᱮᱜᱮ ᱟᱯᱮ ᱦᱚᱸᱯᱮ ᱡᱟᱦᱟᱸ ᱯᱮ ᱜᱚᱲᱚᱣᱟᱭ ᱠᱟᱱᱟ ᱥᱮ ᱟᱯᱮ ᱚᱱᱟ ᱥᱠᱩᱞ ᱯᱮ ᱦᱟᱨᱟ ᱨᱟᱠᱟᱵᱮᱜᱼᱟ, ᱦᱟᱨᱟ ᱵᱩᱨᱩᱭᱮᱜᱼᱟ ᱯᱮ, ᱢᱮᱱᱠᱷᱟᱱ ᱟᱡ ᱚᱸᱰᱮ ᱟᱯᱮ ᱠᱚ ᱵᱟᱝ ᱡᱟᱱᱟᱣ ᱠᱟᱛᱮ ᱥᱳᱥᱟᱞ ᱢᱤᱰᱤᱭᱟ ᱛᱟᱞᱟᱛᱮ ᱟᱡ ᱱᱚᱝᱠᱟᱭ ᱞᱟᱹᱭ ᱜᱚᱫ ᱠᱟᱫᱟ ᱡᱮ ᱵᱟᱝᱢᱟ ᱯᱷᱨᱤ ᱛᱤᱧ ᱯᱟᱲᱦᱟᱣᱮᱫ ᱠᱚᱣᱟ, ᱱᱚᱣᱟ ᱵᱟᱯᱮ ᱠᱩᱥᱤᱭᱟᱜ ᱠᱟᱱᱟ᱾ ᱚᱱᱟ ᱜᱮ ᱵᱟᱞᱮ ᱠᱩᱥᱤᱭᱟᱜ, ᱠᱚᱥᱴᱚ ᱞᱮ ᱵᱩᱡᱷᱟᱹᱣᱟ᱾ ᱤᱧ ᱛᱤᱸᱜᱩᱱᱟ ᱠᱟᱫᱟ, ᱛᱚᱵᱮ ᱚᱱᱟ ᱠᱚᱨᱮ ᱫᱚ ᱡᱤᱣᱤ ᱨᱮ ᱫᱩᱠ ᱫᱚᱞᱮ ᱟᱹᱭᱠᱟᱹᱣ ᱟᱠᱟᱫᱟ᱾ ᱪᱮᱫ ᱦᱚᱸ ᱟᱞᱮ ᱫᱚ ᱵᱟᱝ, ᱚᱱᱟ ᱠᱚᱜᱮ ᱟᱞᱮ ᱫᱩᱠ ᱞᱮ ᱟᱹᱭᱠᱟᱹᱣ ᱮᱫᱟ, ᱦᱮᱸ᱾ ᱟᱨ ᱯᱟᱲᱦᱟᱣ ᱠᱚ ᱚᱱᱟ ᱫᱚ ᱵᱟᱹᱲᱤᱡ ᱫᱚ ᱵᱟᱞᱮ ᱞᱟᱹᱭ ᱠᱚᱜᱮ, ᱯᱟᱲᱦᱟᱣ ᱠᱚ ᱵᱟᱞᱮ ᱞᱟᱹᱭ ᱠᱚᱜᱮ᱾ ᱟᱞᱮ ᱫᱚ ᱚᱱᱟ ᱢᱮᱱᱛᱮ ᱠᱩᱞ ᱦᱚᱸᱞᱮ ᱠᱩᱞᱮᱫ ᱠᱚ ᱛᱟᱦᱮᱱᱟ, ᱟᱨ ᱚᱲᱟᱜ ᱦᱚᱸᱞᱮ ᱵᱮᱱᱟᱣ ᱟᱠᱟᱫᱟ ᱡᱚᱛᱚ ᱦᱚᱲ ᱛᱮᱜᱮ᱾ ᱢᱟᱱᱮ ᱡᱚᱛᱚ ᱜᱮ ᱵᱷᱟᱞᱮ ᱜᱮ ᱯᱟᱲᱦᱟᱣᱮᱫ ᱠᱚᱣᱟ ᱠᱚ ᱛᱚ ᱪᱮᱫ? ᱟᱡ ᱮᱠᱞᱟᱭ ᱫᱚ ᱵᱟᱭ ᱯᱟᱲᱦᱟᱣ ᱟᱠᱟᱫ ᱠᱚᱣᱟ᱾ ᱡᱩᱫᱤ ᱟᱞᱮ ᱞᱮ ᱦᱤᱝᱥᱟ ᱠᱚᱣᱟ, ᱦᱤᱝᱥᱟ ᱠᱟᱛᱷᱟ ᱟᱸᱡᱚᱢᱚᱜ ᱠᱟᱱᱟ ᱡᱮ ᱦᱤᱝᱥᱟᱜ ᱠᱟᱱᱟ ᱠᱚ, ᱡᱩᱫᱤ ᱞᱮ ᱦᱤᱝᱥᱟ ᱠᱚᱣᱟ, ᱛᱟᱦᱚᱞᱮ ᱠᱷᱟᱱ ᱚᱲᱟᱜ ᱪᱟᱞᱟᱜ ᱜᱮ ᱵᱟᱞᱮ ᱪᱟᱞᱟᱜ ᱠᱚᱜᱼᱟ, ᱥᱠᱩᱞ ᱜᱮ ᱵᱟᱞᱮ ᱵᱮᱱᱟᱣ ᱠᱮᱭᱟ᱾ ᱦᱮᱸ? ᱦᱳᱭ, ᱟᱨ ᱡᱩᱫᱤ ᱯᱮ ᱦᱤᱝᱥᱟᱹ ᱠᱚᱣᱟ, ᱛᱟᱦᱚᱞᱮ ᱫᱚ ᱥᱠᱩᱞ ᱦᱚᱸ ᱵᱟᱯᱮ ᱠᱩᱞ ᱠᱚᱣᱟ ᱜᱤᱫᱽᱨᱟᱹ ᱠᱚ? ᱵᱟᱞᱮ ᱠᱩᱞ ᱠᱚᱜᱮᱭᱟ᱾ ᱵᱟᱞᱮ ᱠᱩᱞ ᱠᱚᱜᱮᱭᱟ, ᱟᱞᱮ ᱦᱚᱸ ᱦᱤᱝᱥᱟᱹ ᱠᱟᱛᱷᱟ ᱫᱚ ᱵᱟᱹᱱᱩᱜᱼᱟ, ᱢᱮᱱᱠᱷᱟᱱ ᱫᱚ ᱢᱮᱱ ᱫᱟ ᱛᱚ ᱪᱤᱠᱟᱹᱭᱟ, ᱵᱟᱠᱷᱟᱡ ᱫᱚ ᱟᱞᱮ ᱫᱚ ᱦᱤᱝᱥᱟᱹ ᱞᱮᱠᱷᱟᱡ ᱫᱚ ᱪᱟᱞᱟᱜ ᱜᱮ ᱵᱟᱞᱮ ᱪᱟᱞᱟᱜᱼᱟ ᱡᱚᱛᱚ ᱜᱮ᱾ ᱟᱪᱪᱷᱟ, ᱛᱟᱦᱚᱞᱮ ᱦᱚᱸᱜᱼᱚᱭ ᱡᱟᱦᱟᱸ ᱠᱚ ᱠᱷᱳᱵ ᱧᱮᱞᱚᱜ ᱠᱟᱱ ᱛᱟᱯᱮᱭᱟ, ᱡᱟᱦᱟᱸ ᱠᱚ ᱟᱯᱮ ᱯᱮ ᱚᱵᱡᱮᱠᱥᱚᱱ ᱮᱜᱼᱟ, ᱱᱚᱣᱟ ᱠᱚ ᱫᱩᱠ ᱡᱟᱞᱟ ᱛᱮᱜᱮ ᱟᱯᱮ ᱱᱤᱛᱚᱜ ᱜᱤᱫᱽᱨᱟᱹ ᱥᱠᱩᱞ ᱵᱟᱯᱮ ᱠᱩᱞᱮᱫ ᱠᱚᱣᱟ? ᱚᱱᱟ ᱡᱟᱞᱟ ᱜᱮ ᱵᱟᱞᱮ ᱠᱩᱞᱮᱫ ᱠᱚᱣᱟ ᱥᱠᱩᱞ ᱫᱚ᱾ ᱟᱨ ᱟᱡ ᱞᱮ ᱦᱚᱦᱚ ᱟᱫᱮᱱᱟ, ᱦᱚᱦᱚ ᱨᱮ ᱵᱟᱭ ᱥᱮᱴᱮᱨ ᱞᱮᱱᱟ, ᱚᱱᱟᱛᱮ ᱟᱨᱚ ᱠᱚᱥᱴᱚ ᱞᱮ ᱵᱩᱡᱽ ᱠᱮᱫᱟ ᱡᱮ ᱟᱵᱚᱨᱮᱱ ᱜᱤᱫᱽᱨᱟᱹ ᱯᱟᱲᱦᱟᱣ ᱛᱮ ᱟᱡ ᱢᱮᱱᱫᱟ, ᱟᱨ ᱡᱚᱠᱷᱚᱱ ᱟᱵᱚ ᱴᱷᱮᱡ ᱵᱟᱭ ᱦᱤᱡᱩᱜ ᱠᱟᱱᱟ, ᱟᱡ ᱵᱟᱭ ᱦᱮᱡ ᱯᱚᱨᱡᱚᱱᱛᱚ ᱵᱟᱞᱮ ᱠᱩᱞ ᱠᱚᱣᱟ᱾ ᱟᱡ ᱫᱚᱞᱮ ᱢᱟᱱᱟᱭᱮ ᱠᱟᱱᱟ᱾ ᱟᱨ ᱟᱞᱮ ᱫᱚ ᱵᱟᱭ ᱢᱟᱱᱟᱭᱮᱫ ᱞᱮᱭᱟ᱾ ᱴᱤᱪᱟᱨ ᱦᱤᱥᱟᱹᱵ ᱛᱮ, ᱟᱨ ᱟᱞᱮ ᱫᱚ ᱵᱟᱭ ᱢᱟᱱᱟᱭᱮᱫ ᱞᱮᱭᱟ᱾ ᱟᱪᱪᱷᱟ ᱫᱤᱫᱤ, ᱱᱚᱰᱮ ᱜᱮ ᱠᱩᱠᱞᱤ ᱛᱟᱦᱮᱱ ᱠᱟᱱᱟ ᱡᱮ ᱱᱚᱜᱼᱚᱭ ᱡᱮ ᱦᱟᱸᱜ ᱟᱯᱮ ᱜᱤᱫᱽᱨᱟᱹ ᱦᱟᱸᱜ ᱵᱟᱯᱮ ᱠᱩᱞᱮᱫ ᱠᱚᱣᱟ, ᱠᱷᱚᱛᱤ ᱢᱟ ᱟᱯᱮᱭᱟᱜ ᱜᱮ ᱦᱩᱭᱩᱜ ᱠᱟᱱᱟ᱾ ᱠᱷᱚᱛᱤ ᱢᱟ ᱟᱯᱮᱭᱟᱜ ᱜᱮ ᱦᱩᱭᱩᱜ ᱠᱟᱱᱟ᱾ ᱛᱚ ᱪᱮᱫ ᱚᱱᱠᱟᱱᱟᱜ ᱡᱮ ᱵᱟᱝ ᱠᱩᱞ ᱥᱟᱱᱟᱭᱮᱫ ᱯᱮᱭᱟ? ᱪᱮᱫ ᱚᱱᱠᱟᱱᱟᱜ ᱢᱤᱫᱴᱟᱝ ᱵᱚᱛᱚᱨᱟᱱᱟᱜ ᱞᱮᱠᱟᱱᱟᱜ ᱡᱤᱱᱤᱥ ᱯᱮ ᱧᱮᱞ ᱧᱟᱢ ᱮᱫᱟ? ᱵᱚᱛᱚᱨ ᱡᱤᱱᱤᱥ ᱵᱟᱞᱮ ᱧᱮᱞ ᱧᱟᱢ ᱠᱟᱜᱼᱟ᱾ ᱟᱞᱮ ᱴᱷᱮᱱ ᱦᱤᱡᱩᱜ ᱢᱟ, ᱡᱮ ᱵᱷᱩᱞ ᱠᱟᱫᱟᱧ ᱥᱮ ᱪᱤᱠᱟᱹ ᱠᱟᱫᱟ? ᱦᱮᱸ, ᱢᱮᱱ ᱢᱮᱱᱛᱮᱧ ᱢᱮᱱ ᱯᱟᱨᱚᱢ ᱤᱫᱤ ᱟᱠᱟᱫ ᱜᱮᱭᱟ ᱡᱮ ᱯᱨᱟᱭᱢᱟᱨᱤ ᱥᱠᱩᱞ ᱵᱟᱹᱱᱩᱜᱼᱟ ᱢᱮᱱᱛᱮ᱾ ᱟᱫᱚ ᱚᱱᱟ ᱱᱤᱛᱚᱝ ᱫᱚ ᱠᱟᱹᱢᱤ ᱜᱮ ᱵᱟᱭ, ᱦᱮᱸ ᱛᱚ, ᱠᱟᱹᱢᱤ ᱦᱚᱸᱞᱮ ᱜᱚᱲᱚ ᱠᱟᱫᱟ, ᱵᱟᱭ ᱧᱩᱛᱩᱢ ᱟᱞᱮ ᱠᱟᱱᱟ, ᱚᱱᱟ ᱠᱚᱦᱚᱸ ᱵᱟᱞᱮ ᱥᱟᱵ ᱠᱟᱭᱟ ᱦᱟᱸᱜ, ᱢᱟᱱᱮ ᱵᱟᱞᱮ ᱥᱟᱵ ᱠᱟᱭᱟ ᱡᱮ ᱠᱩᱞ ᱠᱟᱠᱚ ᱜᱮᱭᱟ ᱦᱟᱸᱜ ᱠᱩᱞ ᱫᱚ᱾ ᱛᱚ ᱚᱱᱟ ᱠᱚ ᱠᱟᱛᱷᱟ ᱢᱮᱱ, ᱢᱤᱫ ᱵᱟᱨ ᱠᱟᱛᱷᱟ ᱵᱟᱹᱲᱛᱤ ᱢᱮᱱ ᱠᱟᱫᱟᱭ, ᱵᱟᱹᱲᱛᱤ ᱢᱮᱱ ᱠᱟᱫᱟᱭ, ᱛᱚ ᱚᱱᱟ ᱡᱟᱞᱟ ᱜᱮ ᱵᱟᱝᱞᱮ ᱠᱩᱞ ᱠᱟᱜ ᱠᱚᱣᱟ᱾ ᱡᱤᱫ ᱫᱚ ᱠᱟᱹᱭ ᱛᱮᱜᱮ ᱵᱟᱝᱞᱮ ᱥᱮᱱ ᱦᱚᱪᱚᱭᱮᱫ ᱠᱚᱣᱟ ᱜᱤᱫᱟᱹᱨ ᱫᱚ᱾ ᱠᱩᱞ ᱦᱚᱸᱞᱮ ᱠᱩᱞ ᱠᱚᱜᱮ, ᱥᱠᱩᱞ ᱦᱚᱸ ᱵᱟᱞᱮ ᱪᱟᱵᱟ ᱦᱚᱪᱚᱣᱟᱜᱼᱟ ᱦᱟᱸᱜ ᱪᱟᱵᱟ ᱫᱚ᱾ 8ᱴᱟ 9ᱴᱟ ᱨᱮᱭᱟᱜ ᱯᱟᱲᱦᱟᱣ ᱠᱚᱣᱟ, ᱛᱚ ᱚᱱᱟ 12ᱴᱟ 1ᱴᱟ ᱨᱮ ᱱᱩᱠᱩ ᱱᱩᱭᱴᱟᱜ ᱯᱟᱲᱦᱟᱣᱮᱫ ᱠᱚᱣᱟ, ᱛᱚ ᱟᱞᱮ ᱫᱚ ᱵᱷᱟᱹᱞᱤ ᱜᱮᱞᱮ ᱟᱹᱭᱠᱟᱹᱣ ᱠᱟᱫᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱟᱥᱚᱞ ᱜᱨᱟᱣᱩᱱᱰ ᱱᱤᱭᱩᱡᱽ ᱡᱟᱦᱟᱸ ᱠᱟᱱᱟ ᱱᱚᱣᱟ ᱡᱮᱞᱮᱧ ᱥᱮᱨᱮᱧ ᱨᱮᱱᱟᱜ, ᱟᱥᱚᱞ ᱱᱚᱣᱟ ᱥᱠᱩᱞ ᱡᱟᱦᱟᱸ ᱵᱮᱱᱟᱣ ᱟᱠᱟᱱᱟ ᱥᱮ, ᱱᱚᱣᱟ ᱫᱚ, ᱱᱚᱣᱟ ᱥᱠᱩᱞ ᱵᱮᱱᱟᱣ ᱞᱟᱹᱜᱤᱫ ᱟᱹᱰᱤ ᱜᱟᱱ ᱦᱚᱲᱟᱜ ᱚᱵᱚᱫᱟᱱ ᱢᱮᱱᱟᱜᱼᱟ, ᱢᱮᱱᱫᱚ ᱱᱚᱣᱟ ᱟᱛᱳ ᱨᱮᱱ ᱦᱚᱲᱟᱜ, ᱜᱚᱜᱚ ᱛᱟᱠᱚᱣᱟᱜ, ᱵᱟᱵᱟ ᱛᱟᱠᱚᱣᱟᱜ, ᱥᱟᱱᱟᱢ ᱦᱚᱲᱟᱜ ᱚᱵᱚᱫᱟᱱ ᱢᱮᱱᱟᱜᱼᱟ᱾ ᱢᱮᱱᱠᱷᱟᱱ ᱱᱩᱠᱩ ᱠᱚ ᱠᱷᱚᱡᱚᱜ ᱠᱟᱱᱟ ᱡᱟᱦᱟᱸ ᱥᱟᱹᱨᱤᱭᱟᱜ ᱠᱟᱱᱟ, ᱟᱠᱚ ᱡᱮᱢᱚᱱ ᱵᱟᱝᱠᱟ ᱢᱩᱨᱢᱩ ᱡᱟᱦᱟᱸ ᱞᱮᱠᱟᱭ ᱫᱩᱞᱟᱹᱲᱟᱜᱼᱟ ᱥᱮ ᱡᱟᱦᱟᱸ ᱞᱮᱠᱟ ᱟᱹᱠᱤᱱ ᱠᱤᱱ ᱠᱟᱹᱢᱤᱭᱮᱜᱼᱟ, ᱱᱩᱠᱩ ᱦᱚᱸ ᱚᱱᱠᱟ ᱜᱮ ᱩᱱᱟᱹᱜ ᱜᱟᱱ ᱠᱚ ᱫᱩᱞᱟᱹᱲᱟᱜᱼᱟ᱾ ᱢᱮᱱᱠᱷᱟᱱ ᱡᱟᱦᱟᱸ ᱠᱟᱱᱟ ᱥᱟᱹᱨᱤᱭᱟᱜ, ᱱᱚᱣᱟ ᱟᱠᱚ ᱯᱩᱥᱴᱟᱹᱣ ᱠᱤᱱᱛᱩ ᱥᱳᱥᱟᱞ ᱢᱤᱰᱤᱭᱟ ᱨᱮ ᱵᱟᱠᱚ ᱧᱮᱞ ᱧᱟᱢ ᱞᱮᱫ ᱛᱟᱭᱟ ᱟᱭᱟᱜ ᱵᱚᱭᱟᱱ᱾ ᱡᱟᱦᱟᱸ ᱞᱮᱠᱟ ᱫᱚ ᱟᱡ ᱞᱮᱠᱟ ᱛᱮᱜᱮ, ᱢᱟᱱᱮ ᱟᱡ ᱴᱷᱮᱡ ᱜᱮ ᱯᱚᱡᱤᱴᱤᱵᱷ ᱵᱮᱥᱤ ᱰᱷᱟᱝ ᱮᱱᱟ, ᱡᱟᱦᱟᱸ ᱞᱮᱠᱟᱛᱮ ᱱᱤᱛᱚᱜ ᱫᱤᱥᱚᱢ ᱡᱟᱠ ᱨᱮ ᱢᱟᱞᱚᱛᱤ ᱢᱩᱨᱢᱩ, ᱢᱟᱞᱚᱛᱤ ᱢᱩᱨᱢᱩ, ᱢᱟᱞᱚᱛᱤ ᱢᱩᱨᱢᱩ᱾ ᱢᱮᱱᱠᱷᱟᱱ ᱱᱚᱣᱟ ᱤᱫᱤ ᱠᱟᱛᱮ ᱱᱩᱠᱩᱣᱟᱜ ᱡᱟᱦᱟᱸ ᱜᱚᱲᱚ ᱠᱟᱱ ᱛᱟᱠᱚᱣᱟ, ᱱᱚᱣᱟ ᱜᱚᱲᱚ ᱨᱮ ᱚᱱᱟ ᱟᱡ ᱚᱱᱠᱟ ᱞᱮᱠᱟᱛᱮ ᱚᱵᱚᱫᱟᱱ ᱵᱟᱭ ᱮᱢ ᱟᱠᱟᱫ ᱠᱚᱣᱟ ᱢᱮᱱᱛᱮ ᱠᱚ ᱢᱮᱱᱮᱜᱼᱟ᱾ ᱟᱨ ᱡᱟᱦᱟᱸ ᱠᱟᱨᱚᱱ ᱛᱮ, ᱱᱚᱣᱟ ᱠᱚ ᱠᱟᱨᱚᱱ ᱛᱮᱜᱮ ᱜᱤᱫᱽᱨᱟᱹ ᱱᱤᱛᱚᱜ ᱵᱟᱠᱚ ᱠᱩᱞᱮᱫ ᱠᱚᱣᱟ ᱱᱚᱣᱟ ᱡᱤᱞᱤᱧ ᱥᱮᱨᱮᱝ ᱟᱛᱳ ᱨᱮᱱ ᱡᱟᱦᱟᱸᱭ ᱱᱩᱠᱩ ᱜᱚᱜᱚ ᱛᱟᱠᱚ ᱢᱮᱱᱟᱜ ᱠᱚᱣᱟ᱾ ᱟᱨ ᱠᱚ ᱦᱚᱦᱚᱣᱟᱭ ᱠᱟᱱᱟ ᱡᱮ ᱟᱢ ᱡᱟᱦᱟᱸ ᱡᱟᱦᱟᱸ ᱠᱟᱛᱷᱟ ᱠᱚᱢ ᱢᱮᱱ ᱞᱮᱜᱼᱟ, ᱡᱟᱦᱟᱸ ᱡᱟᱦᱟᱸ ᱵᱷᱩᱞ ᱠᱟᱱ ᱛᱟᱢᱟ, ᱱᱚᱣᱟ ᱞᱮ ᱥᱩᱫᱷᱟᱹᱨ ᱟᱢᱟ, ᱫᱮᱞᱟ ᱦᱤᱡᱩᱜ ᱢᱮ, ᱢᱮᱱᱠᱷᱟᱱ ᱟᱡ ᱫᱩᱲᱩᱵ ᱦᱚᱸ ᱵᱟᱭ ᱦᱤᱡᱩᱜ ᱠᱟᱱᱟ ᱥᱮ ᱵᱟᱹᱠᱤᱱ ᱦᱮᱡ ᱟᱠᱟᱱᱟ᱾ ᱱᱚᱝᱠᱟᱱᱟᱜ ᱠᱟᱨᱚᱱ ᱠᱟᱱᱟ᱾ ᱦᱚᱦᱚ ᱞᱮ ᱠᱩᱞᱟᱹ ᱫᱮ, ᱩᱱᱨᱮ ᱵᱟᱡᱮ ᱵᱟᱡᱮ ᱜᱤᱫᱽᱨᱟᱹ ᱠᱚ ᱠᱟᱛᱷᱟᱭ ᱢᱮᱛᱟᱜ ᱠᱚᱣᱟ, ᱚᱱᱟᱛᱮ ᱟᱨᱚ ᱢᱚᱱᱮ ᱨᱮ ᱠᱚᱥᱴᱚ ᱞᱮ ᱟᱹᱭᱠᱟᱹᱣ ᱠᱮᱫᱟ᱾ ᱟᱞᱮ ᱥᱟᱢᱟᱝ ᱨᱮ ᱩᱱᱠᱩ ᱜᱤᱫᱽᱨᱟᱹ ᱵᱟᱝ ᱠᱚ ᱞᱟᱹᱭ ᱫᱟᱲᱮᱭᱟᱫᱟ, ᱛᱟᱦᱞᱮ ᱪᱮᱫ ᱠᱚ ᱵᱟᱡᱮ ᱠᱟᱛᱷᱟᱭ ᱢᱮᱱ ᱟᱠᱟᱫ ᱠᱚᱣᱟ ᱵᱚᱞᱮ ᱛᱮ ᱵᱟᱭ ᱠᱚ ᱞᱟᱹᱭ ᱫᱟᱲᱮᱭᱟᱜ ᱠᱟᱱᱟ᱾ ᱩᱱᱠᱩ ᱢᱤᱫ ᱟᱲᱮ ᱨᱮ ᱤᱫᱤ ᱠᱟᱛᱮ ᱟᱠᱚ ᱠᱚ ᱠᱩᱞᱤ ᱠᱮᱫ ᱠᱚᱣᱟ ᱡᱮ ᱪᱮᱫ ᱠᱟᱛᱷᱟ ᱠᱟᱱᱟ᱾ ᱛᱟᱦᱞᱮ ᱢᱮᱱᱫᱟ ᱠᱚ ᱩᱱᱟᱹᱜ ᱦᱚᱲ ᱥᱟᱢᱟᱝ ᱨᱮ, ᱢᱟᱱᱮ ᱢᱮᱥᱟ ᱥᱟᱱᱟ ᱦᱮᱱᱟᱜ ᱞᱮᱭᱟ ᱥᱮ ᱥᱟᱱᱟᱢ ᱠᱚ, ᱛᱚ ᱢᱮᱱᱫᱟ ᱫᱚ ᱵᱟᱝ ᱞᱟᱹᱭ ᱜᱟᱱᱚᱜᱼᱟ ᱱᱚᱝᱠᱟᱱᱟᱜ ᱠᱟᱛᱷᱟ ᱠᱚᱫᱚ᱾ ᱟᱪᱪᱷᱟ᱾ ᱠᱟᱛᱷᱟᱭ ᱢᱮᱛᱟᱜ ᱠᱚᱣᱟ᱾ ᱟᱪᱪᱷᱟ, ᱦᱚᱸᱜᱼᱚᱭ NGO ᱯᱷᱮᱱᱡᱤᱳ ᱨᱮᱱᱟᱜ ᱠᱟᱛᱷᱟ ᱠᱚ ᱦᱤᱡᱩᱜ ᱠᱟᱱᱟ, NGO ᱜᱚᱲᱚ ᱢᱮᱱᱟᱜ ᱠᱚᱣᱟ, ᱜᱚᱲᱚ ᱵᱟᱹᱱᱩᱜ ᱠᱚᱣᱟ, ᱜᱚᱲᱚ ᱢᱮᱱᱟᱜ ᱠᱚᱣᱟ, ᱢᱮᱱᱠᱷᱟᱱ ᱟᱯᱮ ᱠᱚ ᱪᱮᱫ ᱯᱮ ᱢᱮᱱᱟ, NGO ᱠᱚ ᱜᱚᱲᱚ ᱢᱮᱱᱟᱜ ᱠᱚᱣᱟ? NGO ᱢᱮᱱᱟᱜ ᱠᱚ ᱛᱮᱜᱮ ᱫᱚ, ᱢᱟᱱᱮ, ᱰᱨᱮᱥ ᱠᱚ ᱠᱚ ᱧᱟᱢ ᱮᱫᱟ, NGO ᱢᱮᱱᱟᱜ ᱠᱚ ᱛᱮᱜᱮ ᱥᱮ ᱠᱚ ᱧᱟᱢ ᱮᱫᱟ, ᱵᱟᱠᱷᱟᱡ ᱫᱚ ᱟᱡ ᱠᱤ ᱟᱡ ᱠᱤᱨᱤᱧ ᱟᱹᱜᱩ ᱟᱠᱚ ᱠᱟᱱᱟ ᱰᱨᱮᱥ ᱠᱚ ᱥᱮ ᱩᱱᱟᱹᱜ ᱜᱟᱱ ᱞᱩᱜᱽᱲᱤᱡ ᱞᱟᱯᱚ ᱠᱚ? ᱟᱨᱚ ᱦᱚᱸᱞᱮ ᱧᱟᱢ ᱵᱟᱲᱟ ᱟᱠᱟᱫ ᱜᱮᱭᱟ, ᱥᱟᱹᱲᱤ ᱠᱚ ᱡᱚᱛᱚᱣᱟᱜ ᱜᱮᱞᱮ ᱧᱟᱢ ᱠᱟᱫᱟ, ᱠᱚᱢᱵᱚᱞ ᱠᱚ ᱡᱚᱛᱚᱣᱟᱜ ᱜᱮ ᱮᱢᱟᱞᱮ ᱠᱟᱱ ᱛᱟᱦᱮᱸᱫ ᱠᱚ᱾ ᱟᱫᱚ ᱠᱟᱥᱮ ᱠᱷᱚᱡ ᱠᱚ ᱮᱢᱟᱞᱮ ᱠᱟᱱᱟ, ᱚᱱᱟ ᱫᱚ ᱦᱟᱸᱜ ᱵᱟᱲᱟ ᱫᱚ ᱵᱟᱹᱱᱩᱜᱼᱟ, ᱵᱟᱠᱷᱟᱡ ᱟᱞᱮ ᱫᱚ ᱢᱟᱱᱮ ᱨᱳᱡᱮ ᱞᱮᱠᱟ ᱜᱮᱞᱮ ᱧᱟᱢᱟ, ᱢᱟᱱᱮ ᱫᱤᱱᱟᱹᱢ ᱞᱮᱠᱟ ᱜᱮ ᱡᱟᱦᱟᱱᱟᱜ ᱵᱟᱝ ᱡᱟᱦᱟᱱᱟᱜ ᱞᱮ ᱧᱟᱢᱟ, ᱞᱩᱜᱽᱲᱤᱡ ᱠᱚ, ᱠᱚᱢᱵᱚᱞ ᱠᱚ, ᱦᱟᱱᱟ ᱜᱤᱫᱽᱨᱟᱹ ᱠᱚᱦᱚᱸ ᱚᱱᱟ ᱪᱟᱛᱚᱢ ᱠᱚᱠᱚ ᱧᱟᱢ ᱮᱫᱟ, ᱪᱟᱛᱚᱢ ᱫᱚ ᱦᱟᱸᱜ ᱵᱟᱠᱚ ᱧᱟᱢ ᱠᱟᱫᱟ, ᱛᱚᱵᱮ ᱵᱮᱜᱽ ᱠᱚᱠᱚ ᱧᱟᱢ ᱠᱟᱜ ᱜᱮᱭᱟ᱾ ᱦᱮᱸ, ᱠᱚᱞᱚᱢ ᱡᱚᱛᱚᱣᱟᱜ ᱜᱮ, ᱥᱟᱨᱟᱫᱤᱱ ᱜᱮᱠᱚ ᱮᱢᱟ ᱟᱠᱟᱫ ᱠᱚᱣᱟ᱾ ᱛᱚ ᱡᱟᱭᱦᱳᱠ, ᱟᱥᱚᱞ ᱠᱟᱛᱷᱟ ᱱᱚᱣᱟ ᱠᱟᱱᱟ, ᱡᱮᱦᱮᱛᱩ ᱟᱯᱮ ᱟᱛᱳ ᱨᱮ ᱱᱚᱝᱠᱟᱱᱟᱜ ᱢᱤᱫᱴᱮᱱ ᱥᱠᱩᱞ ᱫᱤᱥᱚᱢ ᱡᱟᱠ ᱨᱮ ᱡᱟᱦᱟᱸ ᱠᱚ ᱩᱯᱨᱩᱢ ᱠᱮᱫ, ᱟᱨ ᱢᱟᱞᱚᱛᱤ ᱢᱩᱨᱢᱩᱣᱟᱜ ᱡᱟᱦᱟᱸ ᱠᱟᱹᱢᱤ ᱦᱚᱨᱟ ᱛᱟᱞᱟᱛᱮ ᱡᱟᱦᱟᱸ ᱵᱚᱱ ᱧᱮᱞᱮᱫ, ᱢᱮᱱᱠᱷᱟᱱ ᱱᱚᱣᱟ ᱡᱟᱦᱟᱸ ᱡᱷᱟᱢᱮᱞᱟ ᱟᱯᱮ ᱠᱚ ᱵᱷᱤᱛᱤᱨ ᱨᱮ, ᱱᱚᱣᱟ ᱠᱚ ᱠᱷᱳᱵ ᱵᱤᱠᱷᱳᱵ, ᱱᱚᱣᱟ ᱚᱠᱟ ᱞᱮᱠᱟᱨᱮ ᱥᱚᱢᱟᱫᱷᱟᱱ ᱫᱟᱲᱮᱭᱟᱜᱼᱟ, ᱚᱠᱟ ᱞᱮᱠᱟᱨᱮ, ᱡᱮᱦᱮᱛᱩ ᱟᱯᱮ ᱨᱮᱱ ᱜᱤᱫᱽᱨᱟᱹ ᱜᱮᱥᱮ ᱠᱚ ᱯᱟᱲᱦᱟᱜᱼᱟ, ᱚᱠᱟ ᱞᱮᱠᱟᱨᱮ ᱱᱟᱯᱟᱭᱚᱜ ᱢᱟ ᱟᱯᱮ ᱯᱮ ᱠᱷᱚᱡᱚᱜ ᱠᱟᱱᱟ ᱟᱨ ᱟᱨᱚ ᱚᱱᱟ ᱥᱠᱩᱞ ᱯᱮ ᱦᱟᱨᱟ ᱵᱩᱨᱩᱭᱟ, ᱟᱯᱮ ᱪᱮᱫ ᱞᱮᱠᱟ ᱯᱮ ᱠᱷᱚᱡᱚᱜ ᱠᱟᱱᱟ ᱡᱮ ᱚᱠᱟ ᱞᱮᱠᱟ ᱞᱮᱠᱷᱟᱱ ᱩᱱᱠᱤᱱ ᱚᱠᱟᱴᱟᱜ ᱠᱚᱠᱤᱱ ᱠᱟᱹᱢᱤ ᱞᱮᱠᱷᱟᱱ ᱥᱮ ᱟᱯᱮ ᱠᱚ ᱚᱠᱟᱴᱟᱜ ᱠᱚᱯᱮ ᱜᱟᱞᱢᱟᱨᱟᱣ ᱢᱤᱫ ᱞᱮᱠᱷᱟᱱ ᱚᱱᱟ ᱥᱠᱩᱞ ᱟᱨᱚ ᱱᱟᱯᱟᱭ ᱛᱮᱯᱮ ᱠᱟᱹᱢᱤ ᱫᱟᱲᱮᱭᱟᱜᱼᱟ, ᱪᱮᱫ ᱞᱮᱠᱟ ᱪᱮᱠᱟ ᱞᱮᱠᱷᱟᱱ ᱵᱮᱥᱚᱜᱼᱟ? ᱪᱮᱫ ᱞᱮᱠᱟ ᱞᱮᱠᱷᱟᱱ ᱱᱤᱛᱚᱜ ᱫᱚ? ᱟᱫᱚ ᱩᱱᱤ ᱴᱷᱮᱡ ᱜᱮ ᱟᱞᱮ ᱫᱚ, ᱢᱟᱱᱮ ᱪᱮᱫ, ᱩᱱᱤ ᱦᱤᱡᱩᱜ ᱢᱟ, ᱟᱞᱮ ᱴᱷᱮᱡ ᱥᱤᱞᱤᱱᱰᱟᱨᱚᱜ ᱢᱟ ᱡᱮ ᱵᱷᱩᱞ ᱠᱟᱹᱫᱟᱹᱧ ᱥᱮᱧ ᱫᱚᱥ ᱠᱟᱫᱟ, ᱥᱮ ᱫᱚᱥ ᱫᱚ ᱵᱟᱢ ᱫᱚᱥ ᱠᱟᱫᱟ, ᱵᱟᱠᱷᱟᱡ ᱵᱷᱩᱞ ᱦᱚᱸ ᱵᱟᱢ ᱵᱷᱩᱞ ᱠᱟᱫᱟ, ᱵᱟᱠᱷᱟᱡ ᱫᱚ ᱟᱞᱮ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱷᱩᱞ ᱜᱮ, ᱦᱮᱸ ᱥᱮ? ᱵᱷᱩᱞ ᱜᱮ, ᱦᱮᱸ᱾ ᱛᱚ ᱚᱱᱟ ᱠᱚ ᱥᱤᱞᱤᱱᱰᱟᱨ ᱞᱮᱠᱷᱟᱡ ᱜᱮ ᱯᱷᱨᱤ ᱛᱤᱧ ᱯᱟᱲᱦᱟᱣᱮᱫ ᱠᱚᱣᱟ, ᱢᱮᱱᱫᱟ ᱚᱱᱮ ᱡᱮ ᱯᱷᱨᱤ ᱛᱤᱧ ᱯᱟᱲᱦᱟᱣᱮᱫ ᱠᱚᱣᱟ, ᱟᱫᱚ ᱚᱱᱟ ᱜᱮ ᱟᱫᱚ ᱩᱱᱠᱩ ᱫᱚ ᱫᱤᱥᱚᱢ ᱦᱚᱲ ᱫᱚ ᱪᱮᱫ ᱮᱢ ᱞᱟᱹᱭᱟ? ᱟᱞᱮ ᱢᱟᱲᱟᱝ ᱞᱟᱹᱭ ᱟᱞᱮᱢ ᱥᱮ, ᱤᱧ ᱫᱚ ᱟᱞᱮ ᱯᱷᱨᱤ ᱛᱮᱫᱚ ᱛᱤᱱᱟᱹᱜ ᱫᱤᱱᱤᱧ ᱯᱟᱲᱦᱟᱣ ᱠᱟᱠᱚ ᱛᱟᱯᱮᱭᱟ? ᱚᱱᱟ ᱛᱮᱦᱚᱸ ᱜᱟᱨᱡᱮᱱ ᱢᱤᱴᱤᱝ ᱠᱟᱛᱮ ᱛᱚ ᱞᱟᱹᱭ ᱨᱮᱭᱟᱜ ᱫᱚᱨᱠᱟᱨ᱾ ᱦᱮᱸ, 10-20 ᱴᱟᱠᱟ ᱦᱚᱞᱮ ᱮᱢᱟᱹᱧ ᱯᱮ, 5 ᱴᱟᱠᱟ ᱦᱚᱞᱮ ᱮᱢᱟᱹᱧ ᱯᱮ, ᱥᱮ ᱡᱟᱦᱟᱱᱟᱜ ᱜᱮ ᱵᱟᱝ ᱛᱚ ᱢᱤᱴᱤᱡ ᱛᱚ ᱢᱤᱴᱤᱝ ᱨᱮ ᱞᱟᱹᱭ ᱨᱮᱭᱟᱜ ᱥᱚᱫᱚᱨ ᱨᱮᱭᱟᱜ ᱠᱟᱛᱷᱟ ᱛᱟᱦᱮᱸ ᱠᱟᱱ ᱛᱟᱭᱟ᱾ ᱟᱨ ᱵᱷᱤᱰᱤᱭᱳ ᱦᱚᱸ ᱵᱮᱱᱟᱣ ᱠᱮᱫᱟ, ᱛᱚ ᱵᱷᱤᱰᱤᱭᱳ ᱢᱟᱲᱟᱝ ᱟᱞᱮ ᱞᱟᱦᱟ ᱠᱟᱹᱴᱤᱡ ᱵᱟᱲᱟᱭ ᱦᱚᱪᱚ ᱞᱮᱠᱷᱟᱱ ᱟᱨᱚ ᱵᱷᱟᱹᱞᱤ ᱠᱚᱜ ᱠᱮᱭᱟ ᱜᱟᱨᱡᱮᱱ ᱠᱚ, ᱡᱮ ᱦᱚᱸ ᱱᱚᱝᱠᱟ ᱚᱱᱠᱟ ᱵᱷᱤᱰᱤᱭᱳ ᱢᱤᱫᱴᱤᱡ ᱵᱚᱱ ᱵᱮᱱᱟᱣᱟ᱾ ᱦᱮᱸ, ᱡᱩᱛᱩᱜᱼᱟ ᱥᱮ ᱵᱟᱝ ᱡᱩᱛᱩᱜᱼᱟ, ᱡᱚᱛᱚ ᱦᱚᱲ ᱵᱟᱲᱟᱭ ᱠᱟᱛᱮ ᱜᱮᱵᱚᱱ ᱵᱮᱱᱟᱭᱟ ᱥᱮ, ᱚᱱᱟ ᱦᱚᱸ ᱟᱡ ᱤᱠᱟᱹᱭ ᱛᱮ ᱵᱮᱱᱟᱣ ᱠᱮᱫᱟᱭ, ᱚᱱᱟ ᱦᱚᱸ ᱠᱟᱹᱴᱤᱡ ᱨᱟᱜᱟᱜ ᱞᱮ ᱟᱹᱭᱠᱟᱹᱣ ᱠᱮᱫᱟ, ᱢᱚᱱᱮ ᱨᱮ ᱠᱚᱥᱴᱚ᱾ ᱛᱚ ᱟᱸᱡᱚᱢ ᱥᱟᱸᱜᱮᱭᱮᱫᱼᱟ ᱵᱚᱱ, ᱟᱥᱚᱞ ᱠᱟᱛᱷᱟ ᱱᱚᱣᱟ ᱠᱟᱱᱟ, ᱡᱮᱦᱮᱛᱩ ᱱᱩᱠᱩ ᱜᱤᱫᱽᱨᱟᱹ ᱠᱚ ᱠᱩᱞᱮᱫ ᱠᱚᱣᱟ, ᱱᱩᱠᱩ ᱨᱮᱱ ᱜᱤᱫᱽᱨᱟᱹ ᱜᱮᱥᱮᱭ ᱯᱟᱲᱦᱟᱣᱮᱫ ᱠᱚᱣᱟ, ᱢᱮᱱᱠᱷᱟᱱ ᱡᱟᱦᱟᱸ ᱠᱟᱛᱷᱟᱭ ᱢᱮᱱ ᱠᱮᱜᱼᱟ ᱯᱷᱨᱤ ᱛᱮ, ᱢᱮᱱᱠᱷᱟᱱ ᱡᱮᱦᱮᱛᱩ ᱱᱩᱠᱩ ᱨᱮᱱ ᱜᱤᱫᱽᱨᱟᱹᱭ ᱯᱟᱲᱦᱟᱣᱮᱫ ᱠᱚᱣᱟ ᱟᱨ ᱦᱳᱭᱛᱳ ᱟᱡ ᱡᱟᱦᱟᱸ ᱯᱷᱨᱤ ᱠᱟᱛᱷᱟᱭ ᱞᱟᱹᱭ ᱠᱮᱜᱼᱟ, ᱱᱚᱣᱟ ᱠᱤᱱᱛᱩ ᱟᱠᱚ ᱥᱚᱱᱛᱩᱥᱴᱚ ᱵᱟᱠᱚ ᱵᱩᱡᱽ ᱠᱟᱜᱼᱟ᱾ ᱡᱩᱫᱤ ᱟᱢ ᱩᱱᱠᱩ ᱨᱮᱱ ᱜᱤᱫᱽᱨᱟᱹᱢ ᱯᱟᱲᱦᱟᱣ ᱠᱚᱣᱟ ᱟᱨ ᱯᱷᱨᱤ ᱛᱮ ᱯᱟᱲᱦᱟᱣ ᱠᱟᱛᱷᱟᱢ ᱢᱮᱱᱮᱫᱼᱟ, ᱛᱟᱦᱚᱞᱮ ᱠᱷᱟᱱ ᱜᱟᱨᱡᱮᱱ ᱦᱚᱸᱛᱚ ᱠᱟᱹᱴᱤᱡ ᱥᱮᱭᱟᱨ ᱫᱚᱨᱠᱟᱨ ᱡᱮ ᱱᱚᱝᱠᱟ ᱯᱷᱨᱤ ᱛᱤᱧ ᱯᱟᱲᱦᱟᱣᱮᱫ ᱠᱚᱣᱟ ᱥᱮ ᱱᱚᱝᱠᱟ ᱱᱚᱝᱠᱟᱱᱟᱜ ᱵᱤᱥᱚᱭ ᱠᱟᱱᱟ᱾ ᱠᱤᱱᱛᱩ ᱱᱩᱠᱩ ᱚᱱᱟ ᱠᱚᱫᱚ ᱵᱟᱭ ᱞᱟᱹᱭ ᱟᱠᱟᱫ ᱠᱚᱣᱟ, ᱱᱩᱠᱩ ᱠᱚ ᱥᱟᱞᱟᱜ ᱵᱟᱝ ᱟᱞᱳᱪᱚᱱᱟ ᱠᱟᱛᱮ ᱜᱮ ᱥᱳᱥᱟᱞ ᱢᱤᱰᱤᱭᱟ ᱨᱮ ᱰᱟᱭᱨᱮᱠᱴ ᱞᱟᱹᱭ ᱠᱮᱜᱼᱟ, ᱤᱧ ᱯᱷᱨᱤ ᱛᱤᱧ ᱯᱟᱲᱦᱟᱣᱮᱫ ᱠᱚᱣᱟ᱾ ᱱᱚᱣᱟ ᱟᱠᱚ ᱚᱥᱚᱱᱛᱩᱥᱴᱚ᱾ ᱡᱚᱦᱟᱨ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ ᱤᱭᱩᱴᱩᱵᱽ ᱪᱮᱱᱮᱞ᱾ ᱡᱟᱦᱟᱸ ᱵᱷᱤᱰᱤᱭᱳ ᱠᱞᱤᱯ ᱯᱷᱟᱨᱥᱴ ᱵᱚᱱ ᱧᱮᱞ ᱮᱫᱟ, ᱵᱚᱞᱮ ᱢᱟᱞᱚᱛᱤ ᱫᱤᱫᱤ ᱪᱮᱛᱟᱱ ᱨᱮ ᱡᱟᱦᱟᱸ ᱛᱤᱱᱟᱹᱜ ᱤᱞᱡᱟᱢ ᱠᱚ ᱞᱟᱜᱟᱣ ᱨᱮ ᱢᱮᱱᱟᱜ ᱠᱚᱣᱟ ᱟᱨ ᱞᱟᱜᱟᱣ ᱛᱮᱠᱚ ᱛᱟᱦᱮᱱᱚᱜ ᱠᱟᱱᱟ ᱟᱨ ᱨᱳᱥᱴ ᱛᱮᱜᱮ ᱛᱟᱦᱮᱱ ᱠᱟᱱᱟ ᱠᱚ᱾ ᱟᱨ ᱡᱟᱦᱟᱸ ᱚᱱᱤᱞ ᱪᱚᱸᱫᱽᱨᱚ ᱢᱩᱨᱢᱩ ᱥᱮ ᱢᱟᱱᱰᱤ ᱠᱟᱱᱟᱭ, ᱵᱟᱹᱧ ᱵᱟᱰᱟᱭᱟ, ᱡᱟᱦᱟᱱᱤᱡ ᱠᱟᱱ ᱜᱮ, ᱩᱱᱤᱭᱟᱜ ᱢᱟ ᱟᱨᱦᱚᱸ ᱪᱟᱞᱟᱣ ᱛᱮᱜᱮ ᱛᱟᱦᱮᱱ ᱠᱟᱱᱟ, ᱵᱚᱞᱮ ᱩᱱᱤ ᱛᱤᱱ ᱦᱟᱹᱵᱤᱡ ᱯᱩᱨᱟᱹ ᱰᱟᱢᱟᱰᱩᱞᱟ ᱚᱱᱟ ᱟᱹᱛᱩ ᱩᱱ ᱦᱟᱹᱵᱤᱡ ᱞᱟᱜᱟᱣ ᱨᱮᱜᱮ ᱛᱟᱦᱮᱱᱟ᱾ ᱦᱮᱸ ᱜᱟᱛᱮ ᱠᱚ, ᱱᱩᱠᱩ ᱡᱟᱦᱟᱸ ᱛᱤᱱᱟᱹᱜ ᱠᱚ ᱤᱞᱡᱟᱢ ᱠᱚ ᱞᱟᱜᱟᱣ ᱮᱫᱟ ᱩᱱᱤ ᱪᱮᱛᱟᱱ ᱨᱮ, ᱟᱠᱚ ᱤᱧ ᱥᱮᱫ ᱠᱷᱚᱱ ᱫᱚ ᱯᱩᱨᱟᱹ ᱜᱟᱞᱟᱛ ᱜᱮᱭᱟ᱾ ᱡᱟᱦᱟᱸ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱯᱷᱟᱨᱥᱴ ᱨᱮ ᱧᱮᱞ ᱛᱟᱵᱚᱱ ᱯᱮ ᱡᱟᱦᱟᱸ ᱫᱚ ᱫᱤᱞ ᱠᱷᱟᱱ ᱡᱟᱦᱟᱸ ᱵᱷᱤᱰᱤᱭᱳ ᱵᱮᱱᱟᱣ ᱞᱮᱫᱟ, ᱚᱱᱟ ᱵᱷᱤᱰᱤᱭᱳ ᱵᱟᱝᱞᱟ ᱫᱚ ᱩᱱᱟᱹᱜ ᱢᱚᱡᱽ ᱫᱚ ᱵᱟᱹᱧ ᱵᱩᱡᱷᱟᱹᱣ ᱛᱟᱵᱚᱱᱟ ᱦᱟᱸᱜ, ᱢᱮᱱᱠᱷᱟᱱ ᱟᱯᱮ ᱥᱮᱱ ᱠᱟᱛᱮ ᱵᱩᱡᱷᱟᱹᱣ᱾ ᱟᱨ ᱢᱟᱞᱚᱛᱤ ᱫᱤᱫᱤᱭᱟᱜ ᱡᱟᱦᱟᱸ ᱫᱚ ᱢᱮᱱ ᱪᱮᱫ ᱠᱟᱱ ᱛᱟᱭᱟ, ᱵᱚᱞᱮ ᱢᱮᱱ ᱪᱮᱫ ᱮ ᱢᱮᱱᱮᱫ ᱠᱟᱱ ᱛᱟᱦᱮᱱᱟ, ᱚᱱᱟ ᱵᱩᱡᱷᱟᱹᱣ ᱛᱟᱵᱚᱱ ᱯᱮ᱾ ᱟᱫᱚ ᱵᱚᱱ ᱜᱟᱞᱢᱟᱨᱟᱣᱟ᱾ ᱡᱟᱦᱟᱸ ᱚᱱᱤᱞ ᱪᱚᱸᱫᱽᱨᱚ ᱢᱩᱨᱢᱩ, ᱟᱢ ᱫᱚ ᱵᱟᱝᱜᱟᱞ ᱨᱮᱱ ᱦᱚᱲ ᱠᱟᱱᱟᱢ ᱥᱮ ᱢᱟᱱᱰᱤ ᱠᱟᱱᱟᱢ, ᱵᱟᱝᱜᱟᱞ ᱨᱮᱱ ᱦᱚᱲ ᱠᱟᱱᱟᱢ, ᱟᱢ ᱥᱮᱱ ᱠᱟᱛᱮ ᱢᱚᱡᱽ ᱛᱮ ᱧᱮᱞ ᱢᱮ, ᱟᱫᱚ ᱵᱩᱡᱷᱟᱹᱣ ᱢᱮ᱾ ᱡᱟᱦᱟᱸ ᱯᱮ ᱢᱮᱱᱫᱟ ᱚᱲᱟᱜ ᱦᱚᱸ ᱵᱟᱭ ᱞᱟᱹᱭ ᱞᱮᱫᱟ, ᱟᱞᱮ ᱵᱟᱞᱮ ᱥᱚᱸᱜᱮ ᱞᱮᱫ ᱞᱮᱭᱟ, ᱥᱮ ᱤᱱᱟᱹ ᱠᱟᱛᱮ ᱮᱱᱡᱤᱭᱳ ᱦᱚᱸ ᱠᱚ ᱢᱮᱱᱫᱟ ᱟᱞᱮ ᱵᱟᱭ ᱞᱟᱹᱭ ᱞᱮᱫᱼᱟ, ᱚᱱᱟᱛᱮ ᱩᱱᱠᱩ ᱦᱚᱸ ᱠᱚ ᱟᱹᱲᱤᱥ ᱠᱟᱱᱟ᱾ ᱟᱨ ᱟᱹᱛᱩ ᱦᱚᱲ ᱦᱚᱸ ᱱᱤᱛᱚᱜ ᱡᱟᱦᱟᱸ ᱠᱚ ᱢᱮᱱᱫᱟ ᱱᱩᱠᱩ ᱟᱭᱳ ᱦᱚᱲ, ᱵᱚᱞᱮ ᱟᱞᱮ ᱫᱚ ᱵᱟᱭ ᱞᱟᱹᱭᱟᱫ ᱞᱮ ᱛᱟᱦᱮᱱᱟ ᱪᱮᱫ ᱦᱚᱸ, ᱱᱚᱝᱠᱟ ᱦᱚᱸ ᱦᱟᱱᱠᱟ ᱦᱚᱸ᱾ ᱟᱨ ᱟᱭᱢᱟ ᱦᱚᱲ ᱯᱮ ᱯᱩᱱ ᱦᱚᱲ ᱛᱮᱠᱚ ᱮᱦᱚᱵ ᱞᱮᱫᱟ, ᱢᱮᱱᱠᱷᱟᱱ ᱟᱨ ᱟᱡ ᱢᱟᱛᱚ ᱞᱟᱹᱭᱮᱫ ᱠᱟᱱᱟ, ᱦᱮᱸ, ᱚᱱᱟᱧ ᱢᱮᱱᱫᱟᱹᱧ, ᱢᱟᱱᱟᱣ ᱫᱟᱹᱧ, ᱯᱮ ᱦᱚᱲ ᱛᱮᱠᱚ ᱮᱦᱚᱵ ᱞᱮᱫᱟ, ᱢᱮᱱᱠᱷᱟᱱ ᱩᱱᱠᱩ ᱫᱚ ᱱᱤᱛᱚᱜ ᱪᱮᱫᱟᱜ ᱵᱟᱹᱱᱩᱜ ᱠᱚᱣᱟ? ᱚᱠᱟ ᱛᱮᱠᱚ ᱪᱟᱞᱟᱣᱱᱟ? ᱪᱮ ᱟᱯᱮ ᱚᱱᱟ ᱥᱠᱩᱞ ᱠᱷᱩᱞᱟᱹᱣ ᱟᱯᱮ ᱜᱚᱲᱚ ᱠᱚ ᱮᱢᱟ ᱯᱮ ᱠᱟᱱᱟ, ᱪᱮᱫ ᱪᱤᱠᱟᱹᱜ ᱠᱟᱱᱟ? ᱵᱚᱞᱮ ᱞᱟᱛᱟᱨ ᱮᱱ ᱛᱮᱯᱮ ᱰᱟᱣᱩᱱ? ᱡᱩᱫᱤ ᱟᱯᱮ ᱟᱛᱳ ᱨᱮᱱ ᱯᱟᱲᱦᱟᱜ ᱠᱚᱲᱟ ᱢᱮᱱᱟᱜ ᱠᱚᱣᱟ, ᱚᱞᱚᱜ ᱯᱟᱲᱦᱟᱜ ᱠᱚᱲᱟ, ᱥᱤᱠᱠᱷᱤᱛᱚ ᱠᱚᱲᱟ ᱢᱮᱱᱟᱜ ᱠᱚᱣᱟ, ᱪᱤᱠᱟ ᱞᱮᱫᱟ ᱠᱚ ᱚᱱᱟ ᱠᱚ ᱡᱤᱱᱤᱥ? ᱡᱮ ᱱᱤᱛ ᱦᱟᱹᱵᱤᱡ ᱡᱤᱣᱮᱫ ᱠᱚ ᱫᱚᱦᱚ ᱠᱟᱫᱟ, ᱚᱱᱟ ᱞᱟᱹᱭ ᱛᱟᱵᱚᱱ ᱯᱮ᱾ ᱡᱩᱫᱤ ᱟᱯᱮ ᱟᱛᱳ ᱨᱮᱱ ᱡᱤᱣᱮᱫ ᱠᱚ ᱫᱚᱦᱚ ᱠᱟᱫᱟ, ᱛᱚ ᱩᱱᱟᱹᱜ ᱠᱚ ᱪᱤᱠᱟ ᱠᱮᱫᱟ? ᱡᱩᱫᱤ ᱠᱚ ᱥᱤᱠᱠᱷᱤᱛᱚᱜ ᱜᱮᱭᱟ ᱟᱨ ᱡᱩᱫᱤ ᱠᱚ ᱵᱟᱰᱟᱭ ᱜᱮᱭᱟ, ᱢᱮᱱᱟᱜ ᱠᱚ ᱛᱟᱞᱮᱭᱟ, ᱛᱚ ᱟᱯᱮ ᱠᱚᱢᱮᱱᱴ ᱵᱚᱠᱥ ᱨᱮ ᱞᱟᱹᱭ ᱯᱮ, ᱦᱮᱸ, ᱤᱧ ᱦᱚᱸ ᱥᱤᱠᱠᱷᱤᱛ ᱜᱮ, ᱚᱱᱟ ᱟᱛᱳ ᱨᱮᱱ ᱠᱟᱹᱱᱟᱹᱧ᱾ ᱛᱚ ᱟᱢ ᱢᱤᱫᱴᱮᱱ ᱥᱠᱩᱞ ᱠᱷᱩᱞᱟᱹᱣ ᱞᱟᱜᱟᱭ ᱢᱮ, ᱟᱨ ᱤᱱᱟᱹ ᱥᱚᱥᱛᱟ ᱛᱮ ᱯᱟᱲᱦᱟᱣ ᱠᱚᱢ᱾ ᱡᱟᱦᱟᱸ ᱢᱤᱫᱴᱮᱡ ᱠᱚᱲᱟ ᱡᱟᱦᱟᱸᱭ ᱯᱟᱲᱦᱟᱣᱮᱫ ᱠᱚ ᱛᱟᱦᱮᱸ ᱠᱟᱱᱟ, ᱩᱱᱤ ᱪᱮᱫᱟᱜ ᱫᱟᱹᱲ ᱠᱮᱫᱟ? ᱯᱚᱭᱥᱟ ᱞᱟᱞᱚᱪ ᱛᱮ᱾ ᱡᱟᱦᱟᱸᱭ ᱵᱟᱵᱟ ᱦᱚᱲ ᱯᱮ ᱢᱮᱱ ᱫᱟ, ᱵᱚᱞᱮ ᱩᱱᱤ ᱞᱮ ᱜᱚᱲᱚ ᱟᱫᱮ ᱛᱟᱦᱮᱱᱟ, ᱦᱮᱸ, ᱜᱚᱲᱚ ᱟᱫᱮ ᱛᱟᱦᱮᱱᱟ ᱯᱮ, ᱪᱮᱫ ᱟᱫᱚ ᱪᱮᱫ? ᱡᱚᱠᱷᱚᱱ ᱩᱱᱤ ᱫᱤᱞ ᱠᱷᱚᱱᱮ ᱠᱩᱞᱤᱭᱮ ᱠᱟᱱᱟ, ᱟᱢ ᱚᱲᱟᱜ ᱮᱢ ᱵᱮᱱᱟᱣ ᱞᱮᱫᱟ? ᱦᱮᱸ, ᱤᱧ ᱚᱲᱟᱜ ᱤᱧ ᱵᱮᱱᱟᱣ ᱞᱮᱫᱟ᱾ ᱚᱱᱟ ᱪᱮᱫ ᱠᱟᱱᱟ? ᱯᱚᱨᱮ ᱛᱟᱭᱱᱚᱢ ᱛᱮ ᱵᱟᱭ ᱨᱚᱲ ᱤᱫᱤ ᱞᱮᱫᱟ ᱛᱚ, ᱩᱱᱤ ᱢᱮᱱ ᱤᱫᱤ, ᱠᱩᱞᱤ ᱠᱮᱫᱮᱭᱟ, ᱪᱮᱫ ᱵᱮᱱᱟᱣ ᱠᱟᱫᱟ? ᱦᱮᱸ, ᱤᱧ ᱵᱮᱱᱟᱣ ᱠᱟᱫᱟ᱾ ᱪᱮᱫ ᱩᱱᱤ ᱢᱮᱱᱟ, ᱦᱟᱸᱜ, ᱥᱮ ᱯᱩᱨᱟᱹ ᱟᱹᱛᱩ ᱨᱮᱱ ᱦᱚᱲ ᱞᱮ ᱵᱮᱱᱟᱣ ᱠᱟᱫᱟ ᱢᱤᱫ ᱫᱷᱟᱣ ᱛᱮ? ᱵᱮᱱᱟᱣ ᱜᱚᱲᱚ ᱠᱟᱫᱮ ᱜᱮᱭᱟ ᱯᱮ, ᱠᱟᱛᱷᱟ ᱨᱟᱠᱟᱵ ᱤᱫᱤᱜᱼᱟ ᱵᱟᱹᱭ ᱵᱟᱹᱭ ᱛᱮ᱾ ᱚᱱᱟ ᱪᱮᱫ ᱨᱮᱭᱟᱜ ᱵᱟᱠᱚ ᱢᱤᱫ ᱠᱟᱛᱷᱟ ᱨᱮ ᱡᱟᱦᱟᱸ ᱯᱮ ᱟᱹᱲᱤᱥᱚᱜ ᱠᱟᱱᱟ? ᱡᱟᱦᱟᱸ ᱟᱯᱮ ᱯᱮ ᱠᱟᱹᱢᱤᱭᱮᱫᱟ, ᱱᱚᱣᱟ ᱫᱚ ᱟᱯᱮ ᱤᱧ ᱥᱮᱫ ᱫᱚ ᱯᱩᱨᱟᱹ ᱜᱚᱞᱚᱛ ᱜᱮᱭᱟ᱾ ᱡᱩᱫᱤ ᱟᱯᱮ ᱜᱮ ᱤᱱᱟᱹᱜ ᱜᱮ ᱪᱤᱠᱟ ᱥᱟᱱᱟᱭᱮᱫ ᱯᱮ, ᱟᱯᱮ ᱠᱚᱨᱮᱱ ᱡᱩᱫᱤ ᱢᱮᱱᱟᱜ ᱠᱚᱣᱟ ᱚᱱᱠᱟᱱ ᱠᱚ, ᱟᱯᱮ ᱪᱤᱠᱟ ᱫᱩᱱ ᱯᱮ᱾ ᱟᱨ ᱱᱤᱛᱚᱜ ᱡᱟᱦᱟᱸ ᱥᱠᱩᱞ ᱵᱚᱱᱫ ᱮᱱ ᱛᱟᱯᱮ, ᱡᱟᱦᱟᱸ ᱛᱤᱱᱟᱹᱜ ᱜᱤᱫᱽᱨᱟᱹ ᱢᱤᱫ ᱵᱟᱨ ᱚᱠᱠᱷᱚᱨ ᱠᱚ ᱪᱮᱫ ᱮᱫ ᱠᱟᱱ ᱛᱟᱦᱮᱱᱟ, ᱚᱱᱟ ᱯᱮ ᱪᱮᱫ ᱦᱚᱪᱚ ᱫᱟᱲᱮᱭᱟᱠᱚ ᱠᱟᱱᱟ? ᱛᱤᱱᱟᱹᱜ ᱵᱟᱠᱚ ᱠᱟᱠᱲᱟ ᱵᱟᱠᱚ ᱛᱟᱦᱮᱸ ᱠᱟᱱᱟ ᱥᱮ, ᱩᱱᱠᱩ ᱡᱟᱦᱟᱸ ᱱᱮᱥ ᱠᱚ ᱦᱚᱯᱚᱱ ᱵᱟᱹᱲᱛᱤᱜᱼᱟ, ᱤᱱᱟᱹᱜ ᱠᱟᱠᱲᱟ ᱦᱚᱸᱯᱮ ᱧᱮᱞ ᱛᱤᱭᱳᱜ ᱠᱚᱣᱟ? ᱥᱟᱱᱟᱢ ᱠᱟᱠᱲᱟ ᱠᱚ ᱛᱩᱧ ᱜᱚᱡ ᱪᱟᱵᱟ ᱠᱚᱣᱟ ᱩᱱᱠᱩ ᱟᱯᱮᱨᱮᱱ ᱜᱤᱫᱽᱨᱟᱹ᱾ ᱡᱟᱦᱟᱸ ᱴᱟᱭᱤᱢ ᱨᱮ ᱮᱱᱜᱮᱡᱽ ᱜᱤᱫᱽᱨᱟᱹ ᱠᱚ ᱛᱟᱦᱮᱱ ᱠᱟᱱ ᱛᱟᱦᱮᱱᱟ, ᱚᱱᱟ ᱴᱟᱭᱤᱢ ᱨᱮ ᱟᱯᱮᱨᱮᱱ ᱜᱤᱫᱽᱨᱟᱹ ᱠᱟᱠᱲᱟ ᱜᱚᱡ ᱠᱚ ᱪᱟᱞᱟᱜᱼᱟ᱾ ᱟᱯᱮ ᱦᱤᱝᱥᱟᱹ ᱠᱷᱟᱹᱛᱤᱨ ᱛᱮ ᱱᱤᱛᱚᱜ ᱱᱚᱣᱟ ᱦᱩᱭᱩᱜ ᱠᱟᱱᱟ᱾ ᱟᱨ ᱡᱟᱦᱟᱸ ᱴᱟᱠᱟ ᱡᱟᱢᱟᱣ ᱠᱟᱱ ᱛᱟᱦᱮᱱᱟ ᱥᱮ, ᱚᱱᱟ ᱠᱚ ᱢᱮᱱᱮᱫ ᱛᱟᱦᱮᱱᱟ, ᱟᱛᱳ ᱨᱮᱱ ᱦᱚᱲ ᱪᱮᱫ ᱠᱚ ᱢᱮᱱᱟ, ᱚᱱᱟ ᱜᱮ ᱚᱸᱰᱮ ᱞᱮ ᱞᱟᱜᱟᱣᱟ᱾ ᱢᱮᱱᱠᱷᱟᱱ ᱟᱯᱮᱭᱟᱜ ᱡᱚᱞᱚᱱ ᱵᱟᱭ ᱥᱟᱦᱟᱣ ᱠᱷᱟᱹᱛᱤᱨ ᱛᱮ ᱵᱚᱞᱮ ᱯᱩᱨᱟᱹ ᱯᱮ ᱰᱟᱢ ᱰᱟᱹᱦᱤ ᱪᱟᱵᱟ ᱠᱮᱫᱟ, ᱵᱚᱞᱮ ᱯᱚᱭᱥᱟ ᱞᱟᱞᱚᱪ ᱛᱮ᱾ ᱯᱚᱭᱥᱟ ᱥᱟᱱᱟᱢ ᱠᱚ ᱩᱫᱩᱜ ᱠᱮᱫ ᱜᱮᱭᱟ ᱛᱚ, ᱛᱤᱱᱟᱹᱜ ᱯᱚᱭᱥᱟ ᱦᱤᱡᱩᱜ ᱠᱟᱱᱟ᱾ ᱟᱨ ᱚᱱᱟ ᱯᱮ ᱢᱮᱱ ᱠᱮᱭᱟ, ᱴᱷᱤᱠ ᱜᱮᱭᱟ, ᱟᱵᱚ ᱟᱛᱳ ᱨᱮᱭᱟᱜ ᱧᱩᱛᱩᱢ ᱦᱩᱭᱱᱟ, ᱟᱵᱚ ᱵᱚᱱ ᱜᱚᱲᱚ ᱠᱟᱱᱟ᱾ ᱟᱨ ᱥᱮᱠᱮᱱᱰ ᱵᱷᱤᱰᱤᱭᱳ ᱨᱮᱠᱤᱱ ᱩᱫᱩᱜ ᱞᱮᱫ ᱜᱮᱭᱟ, ᱵᱚᱞᱮ ᱟᱯᱮ ᱦᱚᱸᱠᱚ ᱜᱚᱲᱚ ᱠᱟᱱᱟ ᱯᱮ᱾ ᱯᱷᱟᱨᱥᱴ ᱵᱷᱤᱰᱤᱭᱳ ᱨᱮ ᱡᱟᱦᱟᱸ ᱠᱩᱞᱤᱭᱮᱫᱮ ᱠᱟᱱ ᱛᱟᱦᱮᱱᱟ, ᱢᱮᱱᱠᱷᱟᱱ ᱢᱟᱞᱚᱛᱤ ᱫᱤᱫᱤ ᱯᱩᱨᱟᱹ ᱟᱜ ᱛᱩᱫ ᱢᱮᱥᱮ ᱨᱚᱲᱮᱫ ᱠᱟᱱ ᱛᱟᱦᱮᱱᱟ, ᱢᱮᱱᱠᱷᱟᱱ ᱚᱱᱠᱟ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱡᱟᱦᱟᱸ ᱛᱤᱱᱟᱹᱜ ᱦᱩᱭᱮᱱᱟ, ᱟᱯᱮ ᱟᱛᱳ ᱨᱮ ᱧᱩᱛᱩᱢ ᱧᱩᱢ ᱞᱮᱱᱟ, ᱢᱮᱱᱠᱷᱟᱱ ᱟᱯᱮ ᱫᱚ ᱵᱤᱪᱟᱹᱨ ᱵᱟᱹᱭᱥᱤ ᱞᱟᱸᱜᱟ ᱪᱟᱵᱟ ᱠᱮᱫᱮᱭᱟ ᱯᱮ, ᱡᱟᱦᱟᱸ ᱫᱚ ᱚᱱᱤᱞ ᱪᱚᱸᱫᱽᱨᱚ ᱢᱩᱨᱢᱩᱣᱟᱜ ᱠᱟᱛᱷᱟ ᱛᱮ᱾ ᱟᱨ ᱢᱮᱱ ᱞᱮᱫ ᱠᱳᱞᱠᱟᱛᱟ ᱨᱮᱱ ᱠᱚ ᱦᱮᱡ ᱞᱮᱱᱟ, ᱟᱨ ᱚᱱᱟ ᱠᱟᱛᱷᱟ ᱫᱚ ᱠᱳᱞᱠᱟᱛᱟᱭ ᱢᱮᱱ ᱞᱮᱫᱟ, ᱢᱮᱱᱠᱷᱟᱱ ᱚᱱᱟ ᱠᱟᱛᱷᱟ ᱫᱚ ᱟᱨ ᱡᱟᱦᱟᱸ ᱫᱚ ᱫᱤᱞᱠᱷᱟᱱ ᱢᱩᱨᱢᱩ ᱠᱟᱱᱟ, ᱩᱱᱤ ᱫᱚ ᱫᱤᱞᱠᱷᱟᱱ ᱢᱩᱨᱢᱩ, ᱫᱤᱞᱠᱷᱟᱱ ᱡᱟᱦᱟᱸ ᱵᱞᱚᱜᱟᱨ ᱠᱟᱱᱟᱭ, ᱡᱟᱦᱟᱸ ᱩᱱᱤ ᱫᱚ ᱯᱩᱨᱟᱹ ᱪᱤᱠᱟ ᱠᱮᱫᱟᱭ, ᱟᱭᱟᱜ ᱠᱟᱛᱷᱟᱭ ᱨᱚᱲ ᱤᱫᱤ ᱠᱮᱫᱟ, ᱨᱚᱲ ᱤᱫᱤ ᱠᱮᱫᱟ, ᱡᱮ ᱧᱮᱧᱮᱞ ᱠᱚ ᱦᱮᱡ ᱞᱮᱱᱟ, ᱩᱱᱤ ᱜᱮ ᱡᱚᱛᱚ ᱠᱟᱛᱷᱟᱭ ᱞᱟᱹᱞᱟᱹᱭ ᱠᱟᱱᱟ᱾ ᱢᱟᱞᱚᱛᱤ ᱫᱚ ᱟᱭᱟᱜ ᱢᱚᱪᱟ ᱛᱮᱫᱚ ᱵᱟᱭ ᱞᱟᱹᱭᱫᱟ ᱵᱚᱞᱮ ᱦᱮᱸ, ᱵᱚᱞᱮ ᱩᱱᱠᱩ ᱫᱚ ᱵᱟᱠᱚ ᱥᱟᱯᱳᱨᱴ ᱠᱟᱫᱤᱧᱟ᱾ ᱰᱨᱮᱥ ᱩᱱᱠᱩ ᱠᱚ ᱮᱢ ᱠᱟᱱᱟ, ᱵᱟᱭ ᱢᱮᱱᱫᱟ ᱵᱟᱝ ᱠᱟᱱᱟ ᱠᱚ, ᱮᱱᱡᱤᱳ ᱦᱚᱸ ᱵᱟᱝ ᱠᱟᱜ ᱠᱚᱣᱟ, ᱵᱟᱝ ᱛᱚᱨᱟ ᱵᱟᱝ ᱠᱟᱜ ᱠᱚᱣᱟ, ᱡᱚᱛᱚ ᱜᱮ ᱢᱮᱱᱫᱟ ᱮᱢ ᱠᱟᱱᱟ, ᱠᱳᱞᱠᱟᱛᱟ ᱠᱷᱚᱡ ᱮᱢ ᱠᱟᱱᱟ ᱠᱚ, ᱢᱚᱛᱞᱚᱵ ᱤᱱᱟᱹᱜ ᱴᱮᱞᱮᱱᱴ ᱦᱚᱸ ᱵᱟᱹᱱᱩᱜ ᱛᱟᱭᱟ ᱵᱚᱞᱮ ᱩᱱᱤ ᱦᱟᱸᱜ ᱵᱚᱞᱮ ᱠᱳᱞᱠᱟᱛᱟ ᱱᱚᱣᱟ ᱮᱱᱡᱤᱳ ᱱᱩᱠᱩ ᱠᱚ ᱮᱢ ᱠᱟᱫᱤᱧᱟ, ᱞᱟᱢᱵᱟ ᱵᱷᱤᱰᱤᱭᱳ ᱦᱚᱸ ᱵᱟᱝ ᱠᱟᱱᱟ, ᱠᱟᱴ ᱦᱚᱸ ᱵᱟᱹᱱᱩᱜᱼᱟ, ᱢᱟᱱᱮ ᱠᱚᱱᱴᱤᱱᱤᱭᱩ ᱵᱷᱤᱰᱤᱭᱳ ᱠᱟᱱᱟ, ᱠᱟᱴ ᱦᱚᱸ ᱵᱷᱤᱰᱤᱭᱳ ᱠᱟᱴ ᱦᱚᱸ ᱵᱟᱹᱱᱩᱜᱼᱟ᱾ ᱟᱯᱮ ᱵᱩᱡᱽ ᱫᱟᱲᱮᱭᱟᱜ ᱠᱟᱱᱟ ᱵᱚᱞᱮ ᱪᱮᱫ ᱞᱮᱠᱟᱛᱮ ᱱᱚᱣᱟ ᱵᱷᱤᱰᱤᱭᱳ ᱵᱮᱱᱟᱣ ᱠᱟᱱᱟ ᱟᱨ ᱪᱮᱫ ᱮ ᱢᱮᱱᱮᱫ ᱛᱟᱦᱮᱱᱟ ᱢᱟᱞᱚᱛᱤ ᱢᱩᱨᱢᱩ ᱟᱨ ᱪᱮᱫ ᱢᱮᱱ ᱥᱟᱱᱟᱭᱮᱫᱮ ᱠᱟᱱ ᱛᱟᱦᱮᱱᱟ᱾ ᱟᱨ ᱟᱯᱮ ᱡᱟᱦᱟᱸ ᱞᱟᱞᱚᱪ ᱟᱨ ᱜᱟᱞᱟᱛ ᱦᱩᱫᱤᱥ ᱠᱷᱟᱹᱛᱤᱨ ᱛᱮ ᱟᱯᱮ ᱟᱛᱳ ᱱᱤᱛᱚᱜ ᱛᱤᱱᱟᱹᱜ ᱟᱯᱮ ᱢᱮᱱᱫᱟ ᱟᱵᱚ ᱥᱟᱹᱫᱷᱤᱱᱟ, ᱟᱞᱮᱭᱟᱜ ᱧᱩᱛᱩᱢ ᱦᱩᱭ ᱡᱟᱹᱨᱩᱲ ᱠᱟᱱᱟ᱾ ᱟᱯᱮ ᱡᱟᱦᱟᱸ ᱧᱩᱛᱩᱢ ᱛᱟᱦᱮᱸ ᱞᱮᱱ ᱛᱟᱯᱮ ᱡᱤᱞᱤᱧ ᱥᱮᱨᱮᱧ, ᱚᱱᱟ ᱯᱮ ᱰᱩᱵᱟᱹᱣ ᱠᱮᱫᱟ᱾ ᱟᱯᱮ ᱨᱮᱱ ᱜᱤᱫᱽᱨᱟᱹ ᱦᱚᱸ ᱠᱟᱠᱲᱟ ᱜᱚᱡ ᱯᱮ ᱠᱩᱞ ᱠᱮᱫ ᱠᱚᱣᱟ, ᱟᱨ ᱡᱚᱛᱚᱣᱟᱜ ᱯᱮ ᱪᱤᱠᱟ ᱠᱮᱫᱟ᱾ ᱴᱷᱤᱠ ᱜᱮᱭᱟ, ᱡᱩᱫᱤ ᱤᱧᱟᱹᱜ ᱠᱟᱛᱷᱟ ᱯᱮ ᱨᱟᱸᱜᱟᱣᱮᱫ ᱠᱟᱱ ᱠᱷᱟᱡ ᱠᱚᱢᱮᱱᱴ ᱵᱚᱠᱥ ᱨᱮ ᱞᱟᱹᱭ ᱯᱮ, ᱡᱩᱫᱤ ᱤᱧᱟᱹᱜ ᱠᱟᱛᱷᱟ ᱦᱟᱹᱥᱩᱭᱮᱫ ᱯᱮ ᱠᱟᱱ ᱠᱷᱟᱡ ᱠᱚᱢᱮᱱᱴ ᱵᱚᱠᱥ ᱨᱮ ᱞᱟᱹᱭ ᱯᱮ ᱟᱨ ᱮᱜᱮᱨᱤᱧ ᱯᱮ᱾ ᱡᱟᱦᱟᱸ ᱛᱤᱱᱟᱹᱜ ᱮᱜᱮᱨ ᱥᱟᱱᱟ ᱯᱮ ᱮᱜᱮᱨᱤᱧ ᱯᱮ, ᱠᱳᱭ ᱫᱤᱠᱠᱟᱛ ᱵᱟᱝ ᱠᱟᱱᱟ᱾ ᱢᱮᱱᱠᱷᱟᱱ ᱡᱟᱦᱟᱸ ᱥᱠᱩᱞ ᱛᱟᱦᱮᱸ ᱠᱟᱱᱟ ᱟᱨᱦᱚᱸ ᱠᱷᱩᱞᱟᱹᱣ ᱨᱩᱣᱟᱹᱲ ᱯᱮ, ᱟᱨ ᱜᱤᱫᱽᱨᱟᱹ ᱠᱩᱞ ᱠᱚᱯᱮ, ᱟᱯᱮ ᱜᱮ ᱵᱷᱟᱜᱮ ᱦᱩᱭᱩᱜᱼᱟ᱾ ᱟᱨ ᱡᱟᱦᱟᱸ ᱟᱯᱮᱭᱟᱜ ᱢᱚᱱᱮ ᱨᱮ ᱵᱟᱹᱲᱤᱡ ᱦᱩᱫᱤᱥ ᱦᱮᱱᱟᱜ ᱛᱟᱯᱮᱭᱟ, ᱚᱱᱟ ᱫᱚ ᱜᱤᱰᱤ ᱠᱟᱜ ᱯᱮ᱾ ᱟᱨ ᱵᱟᱝᱠᱷᱟᱡ ᱫᱚ ᱱᱤᱝᱠᱟ ᱜᱮᱵᱚᱱ ᱛᱟᱦᱮᱱᱟ᱾ ᱡᱩᱫᱤ ᱟᱯᱮ ᱨᱮᱱ ᱚᱞᱚᱜ ᱯᱟᱲᱦᱟᱜ ᱜᱤᱫᱽᱨᱟᱹ ᱢᱮᱱᱟᱜ ᱠᱚᱣᱟ, ᱛᱚ ᱟᱯᱮ ᱦᱚᱸ ᱩᱱᱠᱩ, ᱟᱯᱮ ᱢᱮᱱᱟᱜ ᱠᱚᱣᱟ, ᱠᱚᱞᱮᱡᱽ ᱠᱚᱲᱟ ᱢᱮᱱᱟᱜ ᱠᱚ ᱛᱟᱞᱮᱭᱟ, ᱠᱚᱞᱮᱡᱽ ᱦᱟᱹᱵᱤᱡ ᱠᱚ ᱯᱟᱲᱦᱟᱜ ᱠᱟᱱᱟ, ᱛᱚ ᱟᱯᱮ ᱦᱚᱸ ᱨᱮᱱ ᱜᱤᱫᱽᱨᱟᱹ ᱦᱚᱸ ᱩᱱᱠᱩ ᱠᱩᱞ ᱠᱚᱯᱮ ᱯᱟᱲᱦᱟᱣ ᱜᱚᱲᱚ᱾ ᱟᱨ ᱪᱤᱠᱟᱹᱛᱮ ᱵᱟᱯᱮ ᱦᱟᱭᱞᱟᱭᱤᱴᱚᱜᱼᱟ? ᱟᱪᱪᱷᱟ, ᱟᱯᱮ ᱫᱚᱯᱮ ᱠᱩᱠᱩᱡ ᱵᱟᱲᱟᱭᱟ, ᱦᱟᱺᱰᱤ ᱯᱮ ᱛᱚᱜᱚᱡ ᱵᱟᱲᱟᱭᱟ, ᱟᱨ ᱯᱮ ᱢᱮᱱᱫᱟ, "ᱟᱞᱮ ᱨᱮᱱ ᱜᱤᱫᱽᱨᱟᱹ ᱢᱮᱱᱟᱜ ᱠᱚᱣᱟ, ᱟᱞᱮ ᱦᱚᱸᱠᱚ ᱯᱟᱲᱦᱟᱣ ᱟᱠᱟᱫ ᱛᱟᱞᱮᱭᱟ, ᱟᱞᱮ ᱵᱟᱨ ᱠᱚ ᱯᱟᱲᱦᱟᱣ ᱟᱠᱟᱫᱟ᱾" ᱟᱡ ᱡᱟᱶᱟᱭ ᱛᱚ ᱠᱚᱞᱮᱡᱽ ᱠᱟᱱ ᱛᱟᱦᱮᱱᱟ ᱩᱱ ᱥᱚᱢᱚᱭ ᱨᱮ᱾ ᱟᱨ 2021 ᱨᱮ, 2020 ᱨᱮ ᱪᱟᱹᱞᱩ ᱟᱠᱟᱱᱟ, 2020 ᱨᱮ ᱪᱟᱹᱞᱩ ᱟᱠᱟᱱᱟ, ᱩᱱ ᱡᱚᱠᱷᱚᱱ ᱫᱚ ᱯᱟᱥᱮ ᱵᱟᱠᱚ ᱠᱚᱞᱮᱡᱽ ᱠᱟᱱ ᱛᱟᱯᱮ ᱛᱟᱦᱮᱱ᱾ ᱟᱪᱪᱷᱟ, ᱠᱚᱞᱮᱡᱽ ᱠᱟᱱ ᱠᱷᱟᱡ ᱫᱚ ᱪᱟᱞᱟᱜ ᱯᱮ, ᱥᱚᱸᱜᱮ ᱥᱚᱸᱜᱮ ᱯᱟᱲᱦᱟᱣ ᱠᱚᱯᱮ, ᱟᱯᱮ ᱟᱹᱛᱩ ᱨᱮᱭᱟᱜ ᱜᱮ ᱧᱩᱛᱩᱢ ᱦᱩᱭᱩᱜᱼᱟ᱾ ᱟᱨ ᱥᱟᱢᱱᱮ ᱨᱮ ᱯᱨᱟᱭᱢᱟᱨᱤ ᱥᱠᱩᱞ ᱢᱮᱱᱟᱜᱼᱟ, ᱚᱱᱟ ᱦᱚᱸᱧ ᱞᱟᱹᱭ ᱞᱮᱫ ᱜᱮᱭᱟ᱾ ᱵᱟᱝ ᱛᱚ ᱯᱨᱚᱥᱟᱱᱛ ᱫᱚᱭ ᱞᱟᱹᱭ ᱞᱮᱫᱟ ᱵᱚᱞᱮ ᱥᱠᱩᱞ ᱵᱟᱹᱱᱩᱜᱼᱟ, ᱚᱸᱰᱮ ᱠᱷᱚᱡ ᱛᱚ ᱮᱦᱚᱵ ᱠᱟᱱᱟ, ᱫᱤᱞᱠᱷᱟᱱᱟᱜ ᱵᱷᱤᱰᱤᱭᱳ ᱠᱷᱚᱡ ᱜᱮ ᱛᱚ᱾ ᱚᱸᱰᱮ ᱥᱮᱱ ᱛᱮ ᱵᱩᱡᱷᱟᱹᱣ ᱛᱟᱵᱚᱱ ᱯᱮ᱾ ᱦᱮᱸ ᱜᱟᱛᱮ, ᱪᱮᱫ ᱡᱟᱹᱥᱛᱤᱧ ᱢᱮᱱᱟ, ᱟᱨ ᱡᱩᱫᱤ ᱰᱤᱴᱮᱞ ᱛᱮ ᱵᱩᱡᱷᱟᱹᱣ ᱥᱟᱱᱟᱭᱮᱫ ᱯᱮ, ᱫᱤᱞᱠᱷᱟᱱ ᱤᱭᱩᱴᱩᱵᱽ ᱪᱮᱱᱮᱞ ᱪᱟᱞᱟᱜ ᱯᱮ ᱟᱨ ᱚᱸᱰᱮ ᱵᱩᱡᱷᱟᱹᱣ ᱯᱮ, ᱟᱨ ᱵᱩᱡᱽ ᱟᱹᱜᱩᱭ ᱛᱟᱵᱚᱱ ᱯᱮ, ᱟᱨ ᱧᱮᱞ ᱛᱟᱵᱚᱱ ᱯᱮ, ᱟᱫᱚ ᱤᱧᱟᱹᱜ ᱵᱷᱤᱰᱤᱭᱳ ᱨᱮ ᱠᱚᱢᱮᱱᱴ ᱛᱟᱵᱚᱱ ᱯᱮ ᱟᱨ ᱮᱜᱮᱨᱤᱧ ᱯᱮ᱾ ᱴᱷᱤᱠ ᱜᱮᱭᱟ, ᱡᱟᱹᱥᱛᱤ ᱪᱮᱫ ᱵᱟᱹᱱᱩᱜᱼᱟ, ᱱᱚᱸᱰᱮ ᱜᱮ ᱢᱩᱪᱟᱹᱫ ᱮᱫᱟ᱾ ᱢᱟ ᱟᱪᱪᱷᱟ, ᱡᱚᱦᱟᱨ᱾